ᱟᱪᱪᱷᱟ᱾ ᱩᱱᱤ ᱰᱟᱹᱱ ᱫᱚ ᱚᱠᱚᱭ? ᱟᱵᱮᱱ ᱵᱟᱱᱟ ᱦᱚᱲ ᱜᱮ ᱥᱮ ᱚᱠᱚᱭ? ᱟᱹᱞᱤᱧ ᱦᱚᱸ ᱜᱤᱫᱟᱹᱨ ᱦᱚᱸᱠᱚ ᱚᱱᱠᱟ ᱜᱮ᱾ ᱵᱟᱝ ᱵᱷᱟᱞᱮ ᱞᱮᱠᱟ ᱢᱮᱱᱫᱟ, ᱵᱩᱞᱩᱝ ᱢᱟᱹᱨᱤᱪ ᱮᱢ ᱠᱟᱛᱮ ᱢᱮᱱᱫᱟ ᱠᱷᱟᱹᱡᱟᱹᱲᱤ ᱫᱟᱠᱟ᱾ ᱮᱱ ᱦᱤᱞᱳᱜ ᱡᱚᱠᱷᱚᱱ ᱞᱟᱹᱲᱦᱟᱹᱭ ᱦᱩᱭᱱᱟ, ᱮᱱ ᱦᱤᱞᱳᱜ ᱢᱮᱱᱮᱫᱼᱟ, ᱵᱟᱭ ᱵᱷᱟᱹᱞᱤ ᱟᱠᱟᱱ ᱠᱷᱟᱱ ᱫᱚ ᱵᱩᱞᱩᱝ ᱢᱟᱹᱨᱤᱪ ᱮᱢ ᱠᱟᱛᱮ ᱞᱮ ᱠᱷᱟᱹᱫᱤᱭᱟᱹᱣ ᱵᱤᱱᱟ ᱢᱮᱱᱮᱫᱼᱟ᱾ ᱢᱮᱱᱫᱟ, ᱱᱚᱸᱰᱮ ᱠᱷᱚᱱ ᱞᱮ ᱚᱰ ᱵᱩᱥᱛᱩ ᱢᱮᱭᱟ ᱢᱮᱱᱫᱟ᱾ ᱛᱟᱞᱟ ᱠᱩᱞᱦᱤ ᱨᱮᱱ ᱠᱚ ᱚᱰᱟᱨ ᱟᱠᱟᱫᱤᱧᱟ, ᱪᱮᱛᱟᱱ ᱠᱩᱞᱦᱤ ᱨᱮᱱ ᱠᱚ ᱚᱰᱟᱨ ᱟᱠᱟᱫᱤᱧᱟ, ᱜᱚᱡ ᱞᱟᱹᱜᱤᱫ ᱠᱚ ᱚᱰᱟᱨ ᱟᱠᱟᱫᱤᱧᱟ᱾ ᱟᱫᱚ ᱢᱤᱫ ᱫᱤᱱ ᱢᱮᱛᱟ ᱠᱚ ᱠᱟᱹᱱᱟᱹᱧ ᱡᱮ, ᱚᱠᱚᱭ ᱞᱮᱠᱟᱱ ᱦᱚᱲ ᱦᱤᱡᱩᱜ ᱠᱟᱱᱟ, ᱤᱧ ᱱᱚᱸᱰᱮ ᱵᱚᱥ ᱡᱟᱱᱟᱢ ᱚᱲᱟᱜ ᱠᱟᱱ ᱛᱤᱧᱟᱹ, ᱚᱠᱚᱭ ᱞᱮᱠᱟᱱ ᱦᱚᱲ ᱦᱤᱡᱩᱜ ᱠᱟᱱᱟ ᱱᱚᱸᱰᱮ ᱩᱴᱷᱟᱹᱣ ᱞᱟᱹᱜᱤᱫ ᱤᱧ? ᱢᱮᱱᱫᱟ, ᱦᱮᱡ ᱛᱮ ᱦᱤᱡᱩᱜ ᱢᱮ, ᱤᱧ ᱦᱚᱸ ᱧᱮᱞᱤᱧ ᱥᱮ ᱪᱮᱫ ᱞᱮᱠᱟᱱ ᱠᱟᱱᱟᱭ ᱢᱮᱱᱛᱮ᱾ ᱛᱚ ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱡᱟᱣ ᱫᱤᱱ ᱞᱮᱠᱟ ᱛᱮᱦᱮᱧ ᱟᱨᱚ ᱢᱤᱫ ᱡᱟᱭᱜᱟ ᱞᱮ ᱥᱮᱴᱮᱨᱮᱱᱟ, ᱢᱮᱱᱫᱚ ᱱᱚᱣᱟ ᱯᱩᱨᱩᱞᱤᱭᱟᱹ ᱡᱮᱞᱟ᱾ ᱛᱚ ᱱᱚᱝᱠᱟᱱᱟᱜ ᱠᱟᱱᱟ, ᱟᱵᱚ ᱠᱤᱪᱷᱩ ᱫᱤᱱ ᱢᱟᱲᱟᱝ ᱟᱵᱚ ᱵᱚᱱ ᱧᱮᱞ ᱞᱮᱫ ᱜᱮᱭᱟ ᱥᱳᱥᱟᱞ ᱢᱤᱰᱤᱭᱟ ᱨᱮ, ᱥᱮ ᱱᱚᱣᱟ ᱟᱞᱮ ᱠᱚᱣᱟᱜ ᱪᱮᱱᱮᱞ ᱨᱮᱦᱚᱸ ᱵᱚᱱ ᱧᱮᱞ ᱞᱮᱫ ᱜᱮᱭᱟ, ᱡᱟᱦᱟᱸ ᱫᱚ ᱪᱟᱹᱯᱩᱲᱤ ᱟᱛᱳ ᱨᱮ ᱢᱤᱫ ᱜᱷᱚᱴᱚᱱᱟ ᱜᱷᱚᱴᱟᱣ ᱞᱮᱱ ᱫᱚ, ᱡᱟᱦᱟᱸ ᱯᱩᱨᱩᱞᱤᱭᱟᱹ ᱡᱮᱞᱟ ᱯᱟᱲᱟ ᱛᱷᱟᱱᱟ ᱚᱱᱛᱚᱨᱜᱚᱛᱚ ᱨᱮ ᱡᱟᱦᱟᱸ ᱪᱟᱹᱯᱩᱲᱤ ᱟᱛᱳ ᱢᱮᱱᱟᱜ ᱫᱚ, ᱚᱸᱰᱮ ᱡᱟᱦᱟᱸ ᱢᱤᱫ ᱜᱷᱚᱴᱚᱱᱟ ᱦᱩᱭ ᱞᱮᱱ ᱫᱚ᱾ ᱛᱚ ᱴᱷᱤᱠ ᱚᱱᱠᱟᱱᱟᱜ ᱜᱮ ᱱᱚᱰᱮ ᱡᱟᱦᱟᱸ ᱜᱷᱟᱴᱵᱮᱲᱟ ᱟᱛᱳ ᱠᱟᱱᱟ, ᱱᱚᱰᱮ ᱢᱤᱫ ᱦᱩᱭ ᱟᱠᱟᱱᱟ᱾ ᱛᱚ ᱱᱚᱣᱟ ᱞᱟᱹᱜᱤᱫ ᱛᱮᱜᱮ ᱦᱟᱸᱜ ᱛᱮᱦᱮᱧ ᱟᱞᱮ ᱢᱤᱰᱤᱭᱟ ᱯᱟᱦᱴᱟ ᱥᱮᱱ ᱠᱷᱚᱱ ᱟᱞᱮ ᱱᱚᱰᱮ ᱯᱮᱭᱟ ᱯᱩᱱᱭᱟ ᱪᱮᱱᱮᱞ ᱟᱞᱮ ᱞᱮ ᱥᱮᱴᱮᱨ ᱟᱠᱟᱱᱟ᱾ ᱟᱨ ᱪᱚᱞᱚ ᱮᱱᱠᱷᱟᱱ ᱱᱚᱰᱮᱱᱟᱜ ᱪᱮᱫ ᱠᱟᱱᱟ ᱪᱮᱫ ᱵᱟᱝ ᱠᱟᱱᱟ ᱟᱵᱚ ᱱᱚᱣᱟ ᱵᱚᱱ ᱵᱟᱲᱟᱭᱟ᱾ ᱟᱨ ᱡᱟᱦᱟᱸ ᱦᱟᱸᱜ ᱪᱟᱹᱯᱩᱲᱤ ᱨᱮ ᱡᱟᱦᱟᱸ ᱜᱷᱚᱴᱚᱱᱟ ᱦᱩᱭ ᱞᱮᱱ ᱫᱚ ᱦᱟᱸᱜ, ᱴᱷᱤᱠ ᱚᱱᱠᱟ ᱜᱮ ᱦᱟᱸᱜ ᱱᱚᱰᱮᱱᱟᱜ ᱜᱷᱚᱴᱚᱱᱟ ᱦᱚᱸ ᱮᱠᱫᱚᱢ ᱥᱮᱢ ᱚᱱᱠᱟ ᱜᱮ ᱜᱷᱚᱴᱚᱱᱟ ᱦᱩᱭ ᱟᱠᱟᱱᱟ᱾ 19ᱥᱮ ᱚᱠᱴᱳᱵᱚᱨ ᱟᱹᱭᱩᱵ 7 ᱵᱟᱡᱟᱜ ᱥᱮᱱ ᱱᱚᱰᱮᱱᱟᱜ ᱜᱷᱚᱴᱚᱱᱟ ᱜᱷᱚᱴᱟᱣ ᱟᱠᱟᱱᱟ᱾ ᱥᱮᱢ ᱚᱱᱠᱟ ᱜᱮ ᱰᱟᱹᱱ ᱤᱫᱤ ᱠᱟᱛᱮᱫ ᱫᱟᱞ ᱫᱟᱯᱟᱞ, ᱢᱮᱱᱫᱚ ᱢᱚᱬᱮ ᱵᱚᱭᱦᱟ ᱟᱠᱚ, ᱢᱚᱬᱮ ᱵᱚᱭᱦᱟ ᱠᱚ ᱛᱟᱞᱟ ᱨᱮᱜᱮ, ᱟᱠᱚ ᱟᱠᱚ ᱢᱚᱬᱮ ᱵᱚᱭᱦᱟ ᱛᱟᱞᱟ ᱨᱮᱜᱮ ᱰᱟᱹᱱ ᱤᱫᱤ ᱠᱟᱛᱮᱫ ᱥᱮ ᱰᱟᱹᱱ ᱢᱮᱢᱮᱱ ᱠᱟᱛᱮᱫ ᱪᱮᱛᱟᱱ ᱨᱮ ᱟᱠᱚ ᱫᱟᱞ ᱫᱟᱯᱟᱞ ᱦᱩᱭ ᱟᱠᱟᱱᱟ᱾ ᱛᱚ ᱪᱚᱞᱚ ᱮᱱᱠᱷᱟᱱ ᱱᱚᱜᱼᱚᱭ ᱵᱚᱱ ᱧᱮᱞᱮᱫᱼᱟ ᱜᱷᱟᱴᱵᱮᱲᱟ ᱟᱛᱳ, ᱡᱟᱦᱟᱸ ᱫᱚ ᱫᱩᱠᱟᱹᱞᱤ ᱯᱚᱨᱤᱵᱟᱨ ᱠᱟᱱᱟ, ᱚᱱᱟ ᱚᱸᱰᱮ ᱠᱷᱚᱱ ᱜᱮ ᱵᱷᱤᱰᱤᱭᱳ ᱥᱩᱴ ᱦᱩᱭᱩᱜ ᱠᱟᱱᱟ᱾ ᱚᱞᱨᱮᱰᱤ ᱟᱞᱮ ᱱᱚᱸᱰᱮ ᱞᱮ ᱥᱮᱴᱮᱨ ᱟᱠᱟᱱᱟ᱾ ᱟᱨ ᱦᱳᱭ ᱮᱱᱠᱷᱟᱱ ᱦᱟᱸᱜ ᱵᱷᱤᱛᱤᱨ ᱥᱮᱱ ᱥᱮ ᱟᱠᱚ ᱥᱟᱛᱮ ᱨᱚᱲ ᱠᱟᱛᱮᱫ ᱛᱷᱩᱛᱤ ᱠᱟᱛᱮᱫ ᱵᱚᱱ ᱵᱟᱲᱟᱭ ᱧᱟᱢᱟ ᱦᱟᱸᱜ ᱡᱮ ᱪᱮᱫ ᱠᱟᱱᱟ ᱪᱮᱫ ᱵᱟᱝ ᱠᱟᱱᱟ᱾ ᱟᱨ ᱦᱳᱭ ᱢᱟ ᱮᱱᱠᱷᱟᱱ ᱪᱚᱞᱚ ᱵᱷᱤᱛᱤᱨ ᱥᱮᱫ ᱟᱵᱚ ᱩᱱᱠᱩ ᱥᱟᱶ ᱵᱚᱱ ᱧᱟᱯᱟᱢ ᱞᱮᱱᱜᱮ, ᱩᱱᱠᱩ ᱯᱚᱨᱤᱵᱟᱨ ᱥᱟᱶᱛᱮ, ᱪᱮᱫ ᱠᱟᱱ ᱛᱟᱠᱚᱣᱟ ᱟᱠᱚᱣᱟᱜ ᱞᱟᱹᱭ᱾ ᱦᱟᱱᱮ ᱦᱟᱱᱛᱮ ᱵᱚᱱ ᱧᱮᱞᱮᱜᱼᱟ ᱡᱟᱦᱟᱸ ᱫᱚ ᱜᱷᱟᱴᱵᱮᱲᱟ ᱱᱚᱣᱟ ᱠᱩᱞᱦᱤ ᱠᱟᱱᱟ, ᱡᱟᱦᱟᱸ ᱥᱮᱱ ᱠᱷᱚᱱ ᱟᱞᱮ ᱞᱮ ᱦᱮᱡ ᱟᱠᱟᱱ ᱫᱚ ᱚᱱᱟ ᱟᱛᱳ ᱵᱚᱱ ᱥᱮ ᱠᱩᱞᱦᱤ ᱨᱟᱥᱛᱟ ᱵᱚᱱ ᱧᱮᱞᱮᱜᱼᱟ ᱱᱚᱜᱼᱚᱭ ᱚᱱᱛᱮ᱾ ᱟᱨ ᱥᱟᱶ ᱥᱟᱶᱛᱮ ᱱᱚᱛᱮ ᱵᱚᱱ ᱧᱮᱞ ᱫᱟᱲᱮᱭᱟᱜᱼᱟ, ᱱᱚᱜᱼᱚᱭ ᱱᱚᱛᱮ ᱵᱚᱱ ᱧᱮᱞᱮᱜᱼᱟ ᱟᱹᱰᱤ ᱡᱮᱞᱮᱧ ᱜᱮᱭᱟ᱾ ᱟᱨᱦᱚᱸ ᱛᱟᱭᱚᱢ ᱥᱮᱱ ᱫᱚ ᱱᱚᱜᱼᱚᱭ ᱵᱚᱱ, ᱛᱟᱭᱚᱢ ᱥᱮᱱ ᱫᱚᱵᱚᱱ ᱧᱮᱞᱮᱜᱼᱟ ᱡᱮ ᱚᱱᱛᱮ ᱦᱟᱸᱜ ᱡᱟᱦᱟᱸ ᱟᱡᱚᱫᱤᱭᱟᱹ ᱵᱩᱨᱩ ᱠᱟᱱ ᱫᱚ ᱚᱱᱟ ᱵᱩᱨᱩ ᱢᱮᱱᱟᱜ ᱟᱠᱟᱫᱟ᱾ ᱟᱨ ᱦᱚᱸᱜᱼᱚ ᱱᱚᱜᱼᱚᱭ ᱠᱩᱞᱦᱤ ᱵᱚᱱ ᱧᱮᱞᱮᱫ ᱫᱚ, ᱱᱚᱜᱼᱚ ᱱᱟ ᱠᱩᱞᱦᱤ ᱨᱮᱜᱮ ᱚᱱᱠᱟᱱ ᱜᱷᱚᱴᱚᱱᱟ ᱫᱚ ᱦᱩᱭ ᱟᱠᱟᱱᱟ᱾ ᱡᱟᱦᱟᱸ ᱫᱚ ᱱᱚᱜᱼᱚᱭ ᱱᱚᱣᱟᱴᱟᱝ ᱯᱷᱮᱢᱮᱞᱤ ᱵᱚᱱ ᱧᱮᱞᱮᱫᱼᱟ, ᱱᱚᱜᱼᱚᱭ ᱱᱚᱣᱟᱴᱟᱝ ᱚᱲᱟᱜ ᱵᱚᱱ ᱧᱮᱞᱮᱫᱼᱟ, ᱱᱚᱜᱼᱚᱭ ᱤᱴᱟᱹ ᱚᱲᱟᱜ ᱵᱚᱱ ᱧᱮᱞᱮᱫ ᱫᱚ, ᱚᱱᱟ ᱚᱲᱟᱜ ᱨᱮᱜᱮ ᱚᱱᱟ ᱜᱷᱚᱴᱚᱱ ᱦᱩᱭ ᱟᱠᱟᱱᱟ᱾ ᱢᱮᱱᱫᱚ 19ᱥᱮ ᱚᱠᱴᱳᱵᱚᱨ ᱟᱹᱭᱩᱵ 7-8 ᱵᱟᱡᱟᱜ ᱨᱮ ᱵᱚᱱ ᱧᱮᱞᱮᱫᱼᱟ᱾ ᱚᱱᱟ ᱚᱞᱨᱮᱰᱤ ᱦᱟᱸᱜ ᱠᱤᱪᱷᱩ ᱜᱚᱢᱠᱮ ᱠᱚ ᱵᱷᱤᱛᱤᱨ ᱨᱮᱠᱚ ᱵᱚᱞᱚ ᱟᱠᱟᱱᱟ᱾ ᱫᱷᱟᱠᱵᱮᱲᱟ ᱟᱹᱛᱩ ᱠᱟᱱ ᱛᱟᱞᱮᱭᱟ, ᱟᱨ ᱯᱳᱥᱴ ᱫᱷᱟᱠᱵᱮᱲᱟ, ᱚᱧᱪᱚᱞ ᱠᱮᱨᱣᱟ, ᱵᱚᱞᱞᱚᱢᱯᱩᱨ ᱛᱷᱟᱱᱟ, ᱯᱩᱨᱩᱞᱤᱭᱟᱹ ᱡᱮᱞᱟ᱾ ᱧᱩᱛᱩᱢ? ᱵᱤᱡᱚᱭ ᱥᱚᱨᱮᱱ ᱟᱹᱞᱤᱧᱟᱜ ᱫᱚ᱾ ᱟᱹᱞᱤᱧ ᱫᱚ ᱡᱟᱹᱯᱤᱫ ᱛᱟᱦᱮᱱ ᱱᱟᱞᱤᱧ, ᱟᱹᱞᱤᱧ ᱫᱚ ᱵᱟᱝ, ᱦᱚᱲ ᱩᱱᱤ ᱫᱚ ᱚᱯᱳᱡᱤᱴ ᱨᱮ ᱠᱷᱚᱵᱚᱨ ᱞᱟᱹᱭᱟᱭ ᱡᱟᱦᱟᱸ ᱦᱩᱭ ᱠᱟᱱᱟ, ᱜᱷᱚᱴᱚᱱᱟ ᱫᱩᱨᱜᱷᱚᱴᱚᱱᱟ ᱪᱮᱫ ᱛᱮ ᱪᱤᱠᱟᱹ ᱠᱟᱱᱟ, ᱪᱤᱠᱟᱹᱛᱮ ᱵᱟᱝ, ᱩᱱᱤ ᱜᱮ ᱞᱟᱹᱭ ᱟᱢᱟ᱾ ᱟᱹᱞᱤᱧ ᱫᱚ ᱵᱚᱞ ᱮᱱᱮᱡ ᱠᱚ ᱛᱟᱦᱮᱸ ᱞᱮᱱᱟ ᱚᱱᱟ ᱥᱠᱩᱞ ᱨᱮᱱᱟᱜ ᱢᱟᱴᱷ, ᱨᱳᱵᱵᱟᱨ ᱫᱤᱱ᱾ ᱛᱚ ᱟᱹᱞᱤᱧ ᱫᱚ ᱵᱟᱨ ᱦᱚᱲ ᱠᱚ ᱯᱤᱪᱷᱟᱹ ᱟᱠᱟᱫ ᱞᱤᱧᱟ᱾ ᱡᱚᱠᱷᱚᱱ ᱟᱹᱞᱤᱧ ᱵᱟᱭᱤᱠ ᱞᱤᱧ ᱥᱴᱟᱨᱴᱟ, ᱢᱮᱱᱠᱷᱟᱱ ᱟᱹᱞᱤᱧᱟᱜ ᱵᱮᱨᱮᱱ ᱨᱮ ᱵᱚᱞᱚᱭᱮᱱᱟ ᱡᱮ ᱵᱟᱨᱭᱟ ᱫᱩᱥᱢᱚᱱ, ᱤᱧ ᱡᱚᱛᱚ ᱠᱷᱚᱱ ᱛᱟᱦᱮᱱ ᱠᱟᱱᱟ ᱛᱚᱛᱚ ᱠᱷᱚᱱ ᱩᱱᱠᱤᱱ ᱫᱩᱥᱢᱚᱱ ᱵᱟᱝ ᱠᱤᱱ ᱞᱟᱜᱟᱜ ᱠᱟᱱᱟ᱾ ᱡᱮ ᱚᱵᱚᱥᱥᱳᱭ ᱦᱚᱨ ᱮᱴᱠᱮᱴᱚᱬᱮ ᱦᱩᱭ ᱫᱟᱲᱮᱭᱟᱜᱼᱟ᱾ ᱟᱫᱚ ᱚᱱᱟ ᱩᱱᱠᱩ ᱵᱮᱨᱮᱱ ᱡᱚᱠᱷᱚᱱ ᱜᱟᱹᱰᱤ ᱥᱴᱟᱨᱴ ᱠᱮᱫ, ᱩᱱ ᱡᱚᱠᱷᱚᱱ ᱫᱚ ᱱᱚᱣᱟ ᱢᱤᱫᱴᱮᱱ ᱠᱟᱸᱪᱟ ᱦᱚᱨ, ᱠᱟᱸᱪᱟ ᱦᱚᱨ ᱛᱮ ᱟᱹᱞᱤᱧ ᱫᱚ ᱦᱮᱡ ᱱᱟᱞᱤᱧ ᱱᱚᱛᱮ᱾ ᱟᱹᱞᱤᱧ ᱦᱮᱡ ᱠᱟᱛᱮ ᱚᱲᱟᱜ ᱨᱮᱞᱤᱧ ᱢᱮᱱᱫᱟ, ᱫᱟᱠᱟ ᱠᱚ ᱦᱩᱭ ᱠᱟᱱᱟ ᱥᱮ ᱵᱟᱝ? 7:30 ᱵᱟᱡᱮ᱾ ᱟᱫᱚ ᱢᱮᱱᱫᱟ, ᱵᱟᱝ ᱦᱩᱭ ᱠᱟᱱᱟ᱾ ᱛᱟᱦᱞᱮ ᱢᱮᱱᱫᱟ, ᱤᱧ ᱫᱚᱧ ᱡᱟᱹᱯᱤᱫ ᱠᱮᱫᱟ᱾ ᱦᱮᱸ, ᱱᱮᱥᱟ ᱟᱠᱟᱱᱟᱹᱧ, ᱴᱟᱝ ᱠᱚ ᱧᱩ ᱠᱟᱜᱼᱟ, ᱵᱟᱝ ᱠᱟᱱᱟ, ᱛᱚᱵᱮ ᱡᱟᱹᱯᱤᱫ ᱟᱨᱟᱢᱟᱹᱧ ᱠᱟᱹᱴᱤᱡ, ᱦᱚᱦᱚᱣᱟᱹᱧᱟᱹ ᱯᱮ᱾ ᱚᱱᱮ ᱛᱚ ᱡᱟᱹᱯᱤᱫ ᱢᱩᱫᱽ ᱨᱮ ᱱᱩᱭ ᱫᱚ ᱥᱚᱵᱽᱡᱤ ᱜᱮᱫ ᱛᱟᱦᱮᱸᱫ, ᱚᱱᱟ ᱵᱟᱹᱞᱤᱧ ᱵᱟᱲᱟᱭᱟ ᱥᱚᱵᱽᱡᱤ ᱜᱮᱫ ᱫᱚ ᱵᱟᱝ ᱦᱩᱭ ᱠᱟᱱᱟ᱾ ᱛᱚ ᱡᱮ ᱚᱲᱟᱜ ᱨᱮ ᱵᱚᱞᱚ ᱠᱟᱛᱮ ᱥᱤᱧ ᱠᱟᱛᱮ ᱡᱟᱹᱯᱤᱫ ᱠᱟᱜᱼᱟᱭ, ᱱᱩᱭ ᱫᱚ ᱴᱷᱚᱠ ᱴᱷᱚᱠᱟ ᱟᱫᱮ ᱠᱚ ᱦᱮᱡ ᱠᱟᱛᱮ, ᱱᱩᱭ ᱜᱮ ᱢᱮᱱᱮᱫᱼᱟ, ᱟᱞᱮ ᱨᱮᱱ ᱦᱚᱲ ᱜᱮ ᱢᱮᱱᱫᱟ, ᱠᱟᱹᱴᱤᱡ ᱜᱟᱱ ᱜᱟᱞᱢᱟᱨᱟᱣ ᱢᱮ᱾ ᱢᱮᱱᱫᱟ, ᱡᱷᱤᱡ ᱯᱮᱥᱮ᱾ ᱟᱫᱚ ᱚᱠᱚᱭ ᱠᱟᱱᱟᱭ ᱚᱱᱟ ᱦᱚᱸ ᱱᱩᱭ ᱫᱚ ᱛᱚᱞᱟᱥ ᱫᱚ ᱵᱟᱭ ᱦᱟᱛᱟᱣᱟ᱾ ᱡᱷᱤᱡ ᱦᱚᱸ ᱪᱷᱳᱴᱳ ᱵᱟᱝ, ᱟᱨ ᱵᱚᱞᱚᱜ ᱦᱚᱸ ᱪᱷᱳᱴᱳ ᱵᱟᱝ, ᱟᱨ ᱴᱷᱚᱠᱟ ᱦᱚᱸ ᱪᱷᱳᱴᱳ ᱵᱟᱝ᱾ ᱧᱩᱛᱩᱢ ᱞᱟᱹᱭ ᱞᱮᱛᱟᱢ ᱞᱟᱦᱟᱛᱮ᱾ ᱟᱹᱞᱤᱧᱟᱜ ᱧᱩᱛᱩᱢ ᱫᱚ ᱥᱟᱱᱛᱤ ᱥᱚᱨᱮᱱ, ᱜᱷᱟᱴᱵᱮᱲᱟ᱾ ᱛᱮᱦᱮᱧ ᱫᱚ ᱨᱚᱵᱤᱵᱟᱨ ᱛᱟᱦᱮᱸ ᱠᱟᱱᱟ, 19 ᱛᱟᱹᱨᱤᱠᱷ ᱨᱮ᱾ ᱛᱚ ᱵᱚᱞ ᱮᱱᱮᱡ ᱛᱟᱦᱮᱸ ᱠᱟᱱᱟ᱾ ᱛᱚ ᱩᱱᱤ ᱫᱚ ᱵᱚᱞ ᱮᱱᱮᱡ ᱧᱮᱞᱮ ᱥᱮᱱ ᱞᱮᱱᱟ᱾ ᱟᱨ ᱦᱮᱡ ᱟᱠᱟᱱᱟᱭ ᱚᱱᱮ 6ᱴᱟ 6:30ᱴᱟ ᱥᱮᱱ ᱟᱹᱭᱩᱵ ᱦᱮᱡ ᱟᱠᱟᱱᱟᱭ᱾ ᱟᱨ ᱦᱮᱡ ᱠᱟᱛᱮᱫ ᱫᱚ ᱟᱹᱞᱤᱧ ᱫᱚ ᱫᱟᱠᱟ ᱩᱛᱩ ᱞᱤᱧ ᱤᱥᱤᱱᱮᱫ ᱛᱟᱦᱮᱱᱟ᱾ ᱟᱫᱚ ᱚᱱᱟᱜᱮ ᱠᱷᱚᱡᱮᱫ ᱞᱤᱧᱟᱭ ᱫᱟᱠᱟ ᱩᱛᱩ ᱫᱮᱱ᱾ ᱩᱱᱤ ᱟᱹᱣᱨᱤ ᱤᱥᱤᱱᱚᱜᱼᱟ ᱫᱟᱠᱟ ᱩᱛᱩ ᱫᱚ᱾ ᱟᱫᱚ ᱱᱤᱛᱚᱜ ᱫᱚᱵᱤᱱ ᱡᱟᱹᱯᱤᱫ ᱫᱟ, ᱦᱚᱦᱚ ᱧᱚᱜ ᱯᱮ ᱦᱟᱸᱜ᱾ ᱟᱫᱚ ᱦᱳᱭ ᱛᱚᱵᱮ ᱡᱟᱹᱯᱤᱫ ᱢᱮ, ᱦᱚᱦᱚ ᱟᱢᱟᱹᱧ ᱦᱟᱸᱜ ᱤᱥᱤᱱ ᱦᱩᱭ ᱞᱮᱜᱤᱧ᱾ ᱛᱟᱭᱚᱢ ᱫᱚ ᱟᱹᱞᱤᱧ ᱫᱚ ᱚᱸᱰᱮ ᱫᱚᱞᱤᱧ ᱪᱷᱤᱴᱠᱤᱱ ᱞᱮᱜᱼᱟ ᱢᱮᱱ ᱜᱮᱴ ᱨᱮᱫᱚ᱾ ᱠᱷᱤᱲᱠᱤ ᱠᱚᱫᱚ ᱡᱷᱤᱡ ᱛᱟᱦᱮᱸ ᱠᱟᱱᱟ᱾ ᱛᱟᱭᱚᱢ ᱛᱮ ᱢᱤᱫ ᱫᱷᱟᱣ ᱜᱮ ᱴᱷᱚᱠ ᱴᱷᱚᱠᱟᱣ ᱠᱟᱜᱼᱟᱭ᱾ ᱢᱤᱫ ᱫᱷᱟᱣ ᱦᱚᱦᱚ ᱠᱮᱫᱟ ᱴᱷᱚᱠ ᱴᱷᱚᱠ, ᱟᱲᱟᱝ ᱵᱟᱹᱞᱤᱧ ᱵᱟᱪᱷᱱᱟᱣ ᱫᱟᱲᱮᱭᱟᱫᱟ᱾ 7:30 ᱴᱟᱭᱤᱢ ᱫᱚ ᱥᱟᱰᱮ ᱠᱟᱱ ᱛᱟᱦᱮᱱᱟ᱾ ᱥᱮ ᱛᱚᱠᱷᱚᱱ ᱟᱹᱞᱤᱧ ᱫᱚ ᱪᱷᱤᱴᱠᱤ ᱡᱮᱢᱚᱱ ᱞᱤᱧ ᱡᱷᱤᱡ ᱜᱚᱫ ᱟᱠᱟᱫᱟ, ᱛᱮᱢᱱᱤ ᱫᱟᱹᱲ ᱵᱚᱞᱚ ᱟᱠᱟᱱᱟᱭ ᱰᱟᱠᱟ ᱥᱟᱦᱟ ᱠᱟᱛᱮ, ᱟᱹᱞᱤᱧ ᱰᱟᱠᱟ ᱥᱟᱦᱟ ᱠᱟᱛᱮ᱾ ᱛᱟᱭᱚᱢ ᱛᱮ ᱱᱚᱸᱰᱮ ᱜᱮ ᱛᱟᱦᱮᱸᱱᱟ, ᱯᱟᱞᱦᱟ ᱨᱮ ᱜᱤᱛᱤᱡ ᱛᱟᱦᱮᱸ ᱠᱟᱱᱟᱭ᱾ ᱜᱤᱫᱽᱨᱟᱹ ᱠᱷᱚᱱ ᱠᱤᱱ ᱧᱮᱞᱮᱜᱼᱟ ᱵᱟᱱᱟᱨ ᱜᱤᱫᱽᱨᱟᱹ᱾ ᱛᱟᱭᱚᱢ ᱛᱮᱫᱚ ᱵᱚᱞᱚᱭᱮᱱᱟᱭ ᱟᱨ ᱱᱩᱭ ᱚᱨ ᱵᱮᱨᱮᱫ ᱜᱮ ᱠᱟᱹᱢᱤᱭᱮᱜᱼᱟᱭ᱾ ᱟᱫᱚᱧ ᱢᱮᱛᱟᱭ ᱠᱟᱱᱟ, "ᱱᱩᱭ ᱫᱚ ᱵᱩᱞ ᱟᱠᱟᱱᱟᱭ, ᱡᱟᱹᱯᱤᱫ ᱠᱟᱫᱟᱭ, ᱪᱮᱫ ᱜᱟᱞᱢᱟᱨᱟᱣ ᱠᱟᱱᱟ? ᱛᱚ ᱞᱟᱹᱭ ᱢᱮ, ᱟᱨ ᱵᱟᱠᱷᱟᱱ ᱥᱮᱛᱟᱜ ᱮᱢ ᱦᱤᱡᱩᱜᱼᱟ, ᱱᱤᱛᱚᱜ ᱫᱚ ᱵᱩᱞ ᱟᱠᱟᱱᱟᱭ᱾" ᱚᱱᱠᱟᱭ ᱠᱟᱱᱟᱭ, ᱢᱮᱱᱫᱟ, "ᱵᱟᱝ, ᱵᱟᱦᱨᱮᱧ ᱚᱰᱚᱝᱮᱭᱟ, ᱜᱟᱞᱢᱟᱨᱟᱣ ᱢᱮᱱᱟᱜᱼᱟ᱾" ᱟᱫᱚ ᱪᱮᱫᱟᱜ ᱮ ᱪᱟᱞᱟᱜᱼᱟ ᱧᱤᱫᱟᱹ ᱫᱚ? ᱢᱮᱱᱫᱟᱹᱧ, "ᱵᱩᱞ ᱟᱠᱟᱱᱟᱭ, ᱡᱟᱦᱟᱱᱟᱜ ᱜᱟᱞᱢᱟᱨᱟᱣ ᱠᱟᱱ ᱜᱮ ᱢᱮᱱ ᱢᱮ, ᱵᱟᱠᱷᱟᱱ ᱥᱮᱛᱟᱜ ᱦᱤᱡᱩᱜ ᱢᱮ", ᱚᱱᱠᱟᱭ ᱠᱟᱱᱟᱭ᱾ ᱛᱚᱵᱮ ᱡᱚᱵᱚᱨ ᱡᱚᱥᱛᱤ ᱛᱮ ᱚᱨ ᱵᱮᱨᱮᱫ ᱠᱮᱫᱮᱭᱟ, ᱡᱟᱹᱯᱤᱫ ᱠᱮᱫᱮᱭᱟ ᱩᱱᱤ ᱫᱚ᱾ ᱛᱟᱭᱚᱢ ᱫᱚ ᱚᱨ ᱵᱮᱨᱮᱫ ᱠᱟᱛᱮ ᱢᱮᱛᱟᱭ ᱠᱟᱱᱟᱭ, ᱵᱤᱴᱤ ᱜᱮ ᱢᱮᱛᱟᱭ ᱠᱟᱱᱟ, "ᱫᱟᱜ ᱮᱢᱟᱭ ᱢᱮ ᱥᱮ ᱵᱟᱝ", ᱚᱱᱠᱟᱭ ᱠᱟᱱᱟᱭ᱾ ᱟᱫᱚ ᱵᱟᱹᱴᱤ ᱦᱚᱯᱚᱱ ᱛᱮ ᱫᱟᱜ ᱮᱢᱟ ᱫᱮᱭᱟ, ᱢᱮᱫᱦᱟ ᱠᱟᱹᱴᱤᱡ ᱦᱩᱛᱩᱢ ᱥᱟᱯᱷᱟᱭᱮᱱᱟ᱾ ᱟᱫᱚ ᱢᱮᱛᱟᱭ ᱠᱟᱱᱟ, "ᱪᱮᱫ ᱠᱟᱱᱟ ᱵᱷᱟᱹᱭ?" ᱢᱮᱱᱫᱟ, "ᱤᱧ ᱫᱚᱧ ᱵᱩᱞ ᱠᱟᱹᱱᱟᱹᱧ", ᱚᱱᱠᱟᱭᱮᱜᱼᱟᱭ᱾ "ᱪᱮᱫ ᱜᱟᱞᱢᱟᱨᱟᱣ ᱠᱟᱱᱟ, ᱥᱮᱛᱟᱜ ᱮᱢ ᱦᱤᱡᱩᱜᱼᱟ, ᱟᱨ ᱵᱟᱠᱷᱟᱱ ᱵᱟᱹᱦᱩ ᱥᱟᱞᱟᱜ ᱨᱚᱯᱚᱲ ᱢᱮ", ᱚᱱᱠᱟᱭ ᱠᱟᱱᱟ᱾ ᱟᱫᱚ ᱢᱮᱱᱫᱟ, "ᱵᱟᱝ", ᱢᱮᱱᱫᱟ, "ᱚᱰᱚᱠᱚᱜ ᱛᱮᱜᱮ ᱦᱩᱭᱩᱜ ᱛᱟᱢᱟ", ᱚᱱᱠᱟᱭ ᱠᱟᱱᱟ᱾ ᱛᱟᱭᱚᱢ ᱫᱚ ᱱᱩᱭ ᱫᱚ ᱵᱟᱭ ᱚᱰᱚᱠᱚᱜ ᱠᱟᱱᱟ, ᱡᱚᱵᱚᱨ ᱡᱚᱥᱛᱤ ᱚᱰᱚᱝᱮ ᱠᱟᱱᱟᱭ᱾ ᱛᱟᱭᱚᱢ ᱛᱮᱫᱚ ᱵᱟᱭ ᱚᱰᱚᱠᱚᱜ ᱠᱟᱱᱟ, ᱩᱱ ᱫᱚ ᱫᱟᱞᱮ ᱥᱩᱨᱩ ᱠᱮᱫ ᱱᱚᱣᱟ ᱴᱷᱮᱡ ᱨᱮᱜᱮ᱾ ᱛᱟᱭᱚᱢ ᱫᱚ ᱫᱚᱢᱮ ᱫᱟᱞᱮ ᱠᱟᱱᱟ ᱚᱱᱟ ᱴᱷᱮᱱ ᱜᱮ᱾ ᱛᱟᱭᱚᱢ ᱫᱚ ᱵᱟᱨ ᱦᱚᱲ ᱟᱨᱚ ᱥᱮᱴᱤᱝ ᱠᱤᱱ ᱛᱟᱦᱮᱸ ᱞᱮᱱᱟ ᱵᱟᱨᱦᱮ ᱨᱮ᱾ ᱱᱩᱠᱤᱱ ᱡᱮᱢᱱᱤ ᱫᱟᱞ ᱮᱦᱚᱵ ᱟᱠᱟᱫᱟᱭ, ᱫᱟᱞᱮ ᱠᱟᱱᱟᱭ, ᱛᱟᱭᱚᱢ ᱫᱚ ᱩᱱᱤ ᱦᱚᱸ ᱫᱟᱹᱲ ᱵᱚᱞᱚᱭᱮᱱᱟᱭ ᱟᱨ ᱫᱟᱞ ᱠᱤᱱ ᱫᱷᱩᱨᱟᱹᱣ ᱮᱱᱟ ᱵᱟᱱᱟ ᱦᱚᱲ ᱛᱮ᱾ ᱛᱟᱭᱚᱢ ᱫᱚ ᱟᱨ ᱢᱤᱫ ᱦᱚᱲ, ᱩᱱᱤ ᱦᱚᱸ ᱵᱚᱞᱚᱭᱮᱱᱟ, ᱠᱩᱰᱤ ᱛᱟᱦᱮᱸ ᱞᱮᱱ ᱛᱟᱹᱞᱤᱧᱟ ᱵᱟᱦᱨᱮ ᱨᱮᱜᱮ, ᱦᱟᱥᱟ ᱞᱤᱧ ᱫᱚᱦᱚ ᱞᱮᱫᱼᱟ᱾ ᱚᱱᱟ ᱠᱩᱰᱤ ᱥᱟᱵ ᱠᱟᱛᱮ ᱫᱟᱹᱲ ᱵᱚᱞᱚ ᱟᱨ ᱠᱩᱴᱟᱹᱢ ᱜᱮ ᱠᱟᱹᱢᱤ᱾ ᱛᱟᱭᱚᱢ ᱫᱚ ᱟᱹᱞᱤᱧ ᱦᱚᱸ ᱟᱭᱳ ᱦᱚᱲ ᱫᱚ ᱵᱚᱦᱚᱜ ᱩᱵ ᱨᱮᱠᱚ ᱨᱟᱪᱟᱜ ᱞᱮᱵᱮᱱ ᱠᱷᱟᱱ ᱵᱟᱵᱮᱱ ᱫᱟᱲᱮᱭᱟᱜᱼᱟ ᱥᱮ᱾ ᱛᱟᱭᱚᱢ ᱵᱚᱦᱚᱜ ᱩᱵ ᱨᱮᱠᱚ ᱨᱟᱪᱟᱜ ᱟᱠᱟᱫ ᱞᱤᱧᱟ, ᱫᱚᱢᱮ ᱞᱟᱡ ᱠᱚᱨᱮ ᱠᱚ ᱞᱮᱵᱮᱫ ᱞᱤᱧᱟ, ᱟᱹᱞᱤᱧ ᱦᱚᱸ ᱚᱱᱠᱟᱱ ᱦᱚᱲ ᱱᱤᱛᱚᱜ ᱰᱮᱞᱤᱵᱷᱟᱨᱤ ᱦᱮᱱᱟᱜ ᱞᱤᱧᱟ᱾ ᱟᱪᱪᱷᱟ᱾ ᱯᱩᱨᱟᱹ ᱞᱟᱡ ᱠᱚᱨᱮ ᱠᱚ ᱞᱮᱵᱮᱫᱮᱫ ᱞᱤᱧᱟ, ᱫᱚᱢᱮ ᱯᱷᱟᱭᱤᱴ ᱮᱫ ᱞᱤᱧᱟ ᱠᱚ, ᱱᱚᱣᱟ ᱯᱩᱨᱟᱹ ᱯᱷᱩᱞᱟᱹ ᱞᱮᱫ ᱛᱟᱹᱞᱤᱧᱟ ᱠᱚ ᱵᱚᱦᱚᱜ ᱠᱚᱨᱮ᱾ ᱱᱚᱣᱟ ᱠᱚ ᱯᱩᱨᱟᱹ ᱢᱮᱫᱦᱟ ᱯᱷᱩᱞᱟᱹ, ᱱᱚᱣᱟ ᱠᱚ, ᱱᱚᱣᱟ ᱯᱟᱸᱡᱽᱨᱟ ᱠᱚᱨᱮ ᱡᱟᱦᱟᱸ ᱴᱷᱮᱱ ᱜᱮ ᱞᱮᱵᱮᱫ ᱯᱷᱟᱭᱴᱟᱹ, ᱫᱚᱢᱮ ᱠᱚ ᱛᱷᱟᱹᱭᱟᱹᱭᱮᱫ ᱞᱤᱧᱟ, ᱡᱟ ᱤᱪᱪᱷᱟᱹ ᱩᱵ ᱨᱟᱪᱟᱜ, ᱜᱚᱴᱟ ᱜᱚᱦᱚᱲᱟᱭᱮᱫ ᱞᱤᱧᱟ ᱠᱚ ᱟᱹᱞᱤᱧ ᱦᱚᱸ, ᱟᱨ ᱱᱩᱭ ᱦᱚᱸ ᱵᱟᱨ ᱦᱚᱲ ᱛᱮ ᱱᱩᱭ ᱦᱚᱸ ᱫᱚᱢᱮ ᱠᱤᱱ ᱤᱭᱟᱹᱭ ᱠᱟᱱᱟ, ᱫᱚᱢᱮ ᱠᱤᱱ ᱞᱮᱵᱮᱫ ᱠᱟᱱᱟ᱾ ᱠᱩᱰᱤ ᱛᱮ, ᱢᱟᱱᱮ ᱢᱟᱜ ᱥᱮᱱ ᱛᱮᱫᱚ ᱵᱟᱝ ᱠᱟᱱᱟ, ᱩᱞᱴᱟᱹ ᱫᱷᱟᱨᱮ ᱛᱮᱠᱤᱱ ᱠᱩᱴᱟᱹᱢ ᱠᱟᱱᱟ ᱫᱚᱢᱮ᱾ ᱢᱤᱫ ᱦᱚᱲ ᱴᱷᱮᱱ ᱛᱟᱦᱮᱸ ᱞᱮᱱᱟ ᱠᱩᱰᱤ ᱫᱚ᱾ ᱚᱱᱛᱮ ᱱᱚᱣᱟᱴᱟᱜ ᱨᱩᱢ ᱠᱷᱚᱱᱟᱜ ᱱᱚᱣᱟᱴᱟᱜ ᱨᱩᱢ ᱠᱚ ᱚᱰᱚᱠ ᱠᱮᱫᱮᱭᱟ, ᱱᱚᱣᱟ ᱠᱚᱪᱟ ᱴᱷᱮᱱ ᱫᱚᱢᱮ, ᱦᱟᱱᱟ ᱠᱚᱪᱟ ᱴᱷᱮᱱ᱾ ᱛᱟᱭᱚᱢ ᱫᱚ ᱪᱷᱟᱲᱟ ᱵᱟᱹᱞᱤᱧ ᱫᱟᱲᱮᱭᱟᱠᱤᱱ ᱠᱟᱱᱟ, ᱟᱹᱞᱤᱧ ᱦᱚᱸᱠᱚ ᱨᱟᱪᱟᱜ ᱟᱠᱟᱫ ᱞᱤᱧᱟ᱾ ᱛᱟᱭᱚᱢ ᱫᱚ ᱟᱹᱰᱤ ᱜᱤᱫᱽᱨᱟᱹ ᱫᱚᱢᱮ ᱨᱟᱜ ᱮᱫᱟ, ᱩᱱᱤ ᱪᱷᱟᱲᱟᱭᱮᱫ ᱞᱤᱧᱟ, ᱛᱚ ᱩᱱᱤ ᱦᱚᱸ ᱫᱚᱢᱮ ᱠᱚ ᱨᱟᱪᱟᱜ ᱮ ᱠᱟᱱᱟ, ᱩᱵ ᱠᱚᱨᱮ ᱩᱱᱤ ᱦᱚᱸᱠᱚ ᱤᱭᱟᱹ ᱫᱟᱞ ᱵᱟᱲᱟ ᱠᱮᱫᱮᱭᱟ᱾ ᱛᱟᱭᱚᱢ ᱫᱚ ᱤᱧ ᱢᱮᱱᱫᱟᱹᱧ, "ᱦᱚᱲ ᱦᱚᱦᱚ ᱟᱠᱚ ᱢᱮ ᱫᱩ", ᱚᱱᱠᱟ ᱦᱮᱡ ᱠᱟᱱᱟᱭ᱾ ᱛᱟᱭᱚᱢ ᱫᱟᱹᱲ ᱚᱰᱚᱠ ᱮᱱᱟᱭ ᱠᱩᱞᱦᱤ, ᱫᱚᱢᱮ ᱨᱟᱜ ᱮᱫᱟ ᱚᱱᱟ ᱴᱷᱮᱱ ᱜᱤᱫᱽᱨᱟᱹ ᱫᱚ᱾ ᱛᱟᱭᱚᱢ ᱛᱮ ᱫᱚᱢᱮ ᱜᱩᱞ ᱫᱟᱭ, ᱟᱫᱚ ᱦᱚᱲ ᱠᱚ ᱦᱮᱡ ᱵᱟᱲᱟᱭᱮᱱᱟ᱾ ᱛᱟᱭᱚᱢ ᱛᱮ ᱡᱚᱛᱚ ᱦᱚᱲ ᱫᱚ ᱚᱲᱟᱜ ᱵᱟᱝ ᱠᱚ ᱵᱚᱞᱚ ᱟᱠᱟᱱᱟ, ᱚᱲᱟᱜ ᱵᱷᱤᱛᱤᱨ ᱨᱮᱱᱟᱜ ᱵᱷᱟᱜᱮ ᱥᱮ ᱵᱟᱝ ᱠᱚ ᱵᱚᱞᱚ ᱟᱠᱟᱱᱟ᱾ ᱛᱟᱭᱚᱢ ᱛᱟᱦᱞᱮ ᱩᱱᱤ ᱦᱚᱯᱚᱱ ᱵᱟ ᱩᱱᱤ ᱛᱮ ᱦᱮᱡ ᱮᱱᱟᱭ, ᱦᱟᱲᱟᱢ ᱢᱮᱱᱛᱮ᱾ ᱛᱟᱭᱚᱢ ᱛᱮ ᱩᱱᱤ ᱦᱚᱸ ᱵᱟᱦᱧᱟᱨ ᱡᱚᱛᱚ ᱠᱚ ᱦᱩᱭᱩᱜ ᱛᱟᱭᱟ ᱩᱱᱤ ᱨᱮᱱ ᱫᱚ᱾ ᱛᱟᱭᱚᱢ ᱛᱮ ᱩᱱᱤ ᱦᱚᱸ ᱢᱮᱱᱫᱟ, "ᱟᱞᱚᱯᱮ ᱞᱟᱹᱲᱦᱟᱹᱭᱟ, ᱟᱞᱚᱯᱮ ᱞᱟᱹᱲᱦᱟᱹᱭᱟ᱾" ᱛᱟᱭᱚᱢ ᱛᱮ ᱩᱱᱤ ᱦᱚᱸ ᱩᱵ ᱨᱮ ᱥᱟᱵ ᱟᱨ ᱩᱱᱤ ᱦᱚᱸᱠᱚ ᱪᱚᱴᱟᱜ ᱵᱟᱲᱟ ᱠᱮᱫᱮᱭᱟ᱾ ᱛᱟᱭᱚᱢ ᱛᱮ ᱠᱩᱰᱤ ᱡᱚᱠᱷᱚᱱ ᱠᱚ ᱤᱯᱤᱞ ᱟᱠᱟᱫᱮᱭᱟ, ᱩᱱᱤ ᱫᱚ ᱵᱚᱛᱚᱨ ᱛᱮ ᱫᱟᱹᱲ ᱛᱩᱫ ᱮᱱᱟᱭ᱾ ᱢᱮᱱᱫᱟᱭ, "ᱛᱟᱦᱞᱮ ᱛᱚ ᱱᱩᱠᱤᱱ ᱦᱚᱸᱠᱚ ᱜᱚᱡ ᱮᱫ ᱠᱤᱱᱟ, ᱤᱧ ᱦᱚᱸᱠᱚ ᱜᱚᱡᱤᱧᱟ, ᱪᱷᱟᱲᱟᱧ ᱦᱮᱡ ᱟᱠᱟᱱᱟ ᱤᱧ ᱫᱚ", ᱱᱚᱝᱠᱟᱭᱫᱟᱭ᱾ ᱛᱟᱭᱚᱢ ᱛᱮ ᱩᱱᱤ ᱫᱚ ᱵᱟᱦᱨᱮ ᱚᱰᱚᱝ ᱮᱱᱟᱭ᱾ ᱛᱟᱭᱚᱢ ᱛᱮᱫᱚ ᱦᱟᱹᱱᱤ ᱢᱤᱫᱴᱟᱝ ᱫᱤᱠᱩ ᱠᱚᱲᱟ ᱜᱤᱫᱽᱨᱟᱹ ᱦᱮᱡ ᱮᱱᱟᱭ, ᱥᱩᱦᱤᱥ ᱦᱮᱡ ᱮᱱᱟᱭ, ᱟᱹᱰᱤ ᱥᱩᱦᱤᱥ᱾ ᱛᱟᱭᱚᱢ ᱛᱮ ᱩᱱᱤ ᱰᱷᱟᱠᱞᱟ ᱚᱰᱚᱠ ᱠᱮᱫ ᱠᱚᱣᱟᱭ᱾ ᱛᱟᱭᱚᱢ ᱫᱚ ᱟᱹᱞᱤᱧ ᱫᱚ ᱟᱨᱚ ᱪᱚᱱᱛᱷᱟ ᱜᱮ ᱢᱮᱱᱟᱜ ᱮᱭᱟ, ᱩᱵ ᱨᱮ ᱨᱟᱪᱟᱜ ᱜᱮ᱾ ᱛᱟᱭᱚᱢ ᱫᱚ ᱜᱚᱦᱞᱟ ᱚᱰᱚᱠᱮᱫ ᱞᱤᱧᱟᱭ, ᱩᱵ ᱨᱮ ᱥᱚᱠᱛᱚ ᱨᱟᱪᱟᱜ ᱟᱠᱟᱫ ᱞᱤᱧᱟ᱾ ᱛᱟᱭᱚᱢ ᱫᱚ ᱥᱤᱞᱯᱤᱧ ᱠᱚᱞᱤᱧ ᱟᱲᱟᱜ ᱮᱫᱟ ᱟᱹᱞᱤᱧ ᱦᱚᱸ, ᱵᱟᱝᱠᱷᱟᱱ ᱢᱟᱱᱮ ᱞᱟᱡ ᱥᱮᱫ ᱛᱮ ᱱᱚᱝᱠᱟ ᱛᱟᱵᱮᱨ ᱛᱮ ᱧᱩᱨ ᱨᱮᱱᱟᱜ ᱛᱟᱦᱮᱸ ᱞᱮᱱ ᱛᱟᱭᱟ ᱯᱨᱳᱜᱨᱟᱢ ᱦᱩᱭᱩᱜ ᱫᱚ ᱦᱳᱭᱛᱳ᱾ ᱛᱚ ᱥᱤᱞᱯᱤᱧ ᱨᱮ ᱥᱚᱠᱛᱚ ᱞᱤᱧ ᱚᱨ ᱟᱠᱟᱱᱟ ᱟᱨ ᱟᱹᱞᱤᱧᱟᱜ ᱩᱵ ᱫᱚ ᱥᱚᱠᱛᱚᱭ ᱨᱟᱪᱟᱜ ᱯᱟᱨᱚᱢ ᱟᱠᱟᱫᱟ, ᱮᱠᱫᱚᱢ ᱥᱤᱞᱯᱤᱧ ᱯᱟᱨᱚᱢ᱾ ᱟᱨ ᱛᱟᱭᱚᱢ ᱫᱚ ᱢᱟᱹᱪᱤᱥ ᱮ ᱠᱷᱚᱡᱮᱫ ᱠᱚᱣᱟ, ᱚᱱᱠᱟ ᱢᱟᱹᱪᱤᱥ ᱮᱢᱟᱦᱟᱹᱧ ᱯᱮ, ᱢᱮᱱᱫᱟ ᱰᱩᱲᱠᱟᱹᱣᱟᱹᱧ ᱱᱩᱭ ᱫᱚ, ᱚᱱᱠᱟᱭᱮᱫᱼᱟᱭ᱾ ᱢᱮᱱᱫᱟ ᱰᱟᱹᱱ ᱜᱮᱭᱟᱭ, ᱢᱮᱱᱫᱟᱭ᱾ ᱥᱚᱱᱤᱵᱟᱨ ᱠᱚ ᱦᱮᱡ ᱮᱱᱟ ᱴᱟᱴᱟ ᱠᱷᱚᱱᱟᱜ, ᱴᱟᱴᱟ ᱠᱚ ᱛᱟᱦᱮᱸ ᱠᱟᱱᱟ᱾ ᱥᱚᱱᱤᱵᱟᱨ ᱠᱚ ᱦᱮᱡ ᱮᱱᱟ, ᱨᱚᱵᱤᱵᱟᱨ ᱜᱷᱚᱴᱚᱱᱟ ᱠᱚ ᱜᱷᱚᱴᱟᱣ ᱠᱟᱫᱟ ᱚᱱᱟ ᱫᱚ᱾ ᱢᱮᱱᱫᱟ, ᱦᱮᱸ, ᱨᱩᱣᱟᱹᱜ ᱠᱟᱱᱟᱭ ᱤᱧ ᱵᱟᱹᱦᱩ᱾ ᱢᱮᱱᱫᱟ, ᱵᱟᱝ ᱮ ᱵᱮᱥᱚᱜ ᱠᱟᱱᱟ, ᱢᱮᱱᱫᱟᱭ, ᱟᱹᱵᱤᱱ ᱜᱮᱵᱤᱱ ᱡᱚᱢᱮ ᱠᱟᱱᱟ ᱤᱧᱨᱮᱡ ᱵᱟᱹᱦᱩ ᱫᱚ᱾ ᱟᱹᱵᱤᱱᱤᱡ ᱜᱤᱫᱽᱨᱟᱹ ᱫᱚᱵᱤᱱ ᱡᱚᱢ ᱠᱮᱫᱮ ᱜᱮᱭᱟ, ᱢᱮᱱᱫᱟ, ᱤᱧᱨᱮᱡ ᱵᱟᱹᱦᱩ ᱦᱚᱸᱵᱤᱱ ᱡᱚᱢᱮ ᱠᱟᱱᱟ᱾ ᱢᱮᱱᱫᱟ, ᱟᱹᱵᱤᱱ ᱜᱮᱵᱤᱱ ᱰᱟᱹᱱ ᱜᱮᱭᱟ, ᱢᱮᱱᱮᱫᱼᱟ᱾ ᱚᱱᱟᱛᱮ ᱢᱮᱱᱫᱟ, ᱟᱯᱮ ᱜᱤᱫᱽᱨᱟᱹ ᱯᱤᱫᱽᱨᱟᱹ ᱡᱚᱛᱚ ᱯᱮ ᱰᱟᱹᱱ ᱜᱮᱭᱟ, ᱵᱤᱴᱤ ᱟᱨ ᱟᱹᱞᱤᱧ ᱦᱟᱲᱟᱢ ᱵᱩᱲᱦᱤ ᱠᱚᱫᱚ ᱥᱮᱫ ᱛᱮ᱾ ᱟᱯᱮ ᱫᱚᱯᱮ ᱰᱟᱹᱱ ᱜᱮᱭᱟ, ᱢᱮᱱᱮᱫᱼᱟ᱾ ᱚᱱᱟ ᱛᱮᱜᱮ ᱤᱧᱨᱮᱡ ᱵᱟᱹᱦᱩᱭ ᱨᱩᱣᱟᱹᱜ ᱠᱟᱱᱟ, ᱵᱟᱭ ᱵᱷᱟᱹᱞᱤᱜ ᱠᱟᱱᱟ, ᱚᱱᱠᱟᱭᱫᱟᱭ᱾ ᱢᱮᱱᱫᱟ, ᱛᱮᱦᱮᱧ ᱫᱚ ᱜᱚᱜᱚᱡ ᱞᱮ ᱵᱚᱞᱚ ᱟᱠᱟᱱᱟ ᱚᱲᱟᱜ, ᱢᱮᱱᱫᱟ, ᱵᱤᱱ ᱜᱚᱡ ᱛᱮ ᱵᱟᱞᱮ ᱵᱟᱹᱜᱤᱭᱟᱯᱮᱭᱟ, ᱚᱱᱠᱟᱭᱮᱫᱼᱟ᱾ ᱛᱟᱭᱚᱢ ᱫᱚ ᱢᱟᱹᱪᱤᱥ ᱵᱟᱝ ᱛᱟᱦᱮᱸ ᱞᱮᱱ ᱛᱮ ᱵᱟᱝᱠᱷᱟᱱ ᱵᱚᱦᱚᱜ ᱠᱚ ᱰᱩᱲᱠᱟᱹ ᱛᱟᱹᱞᱤᱧ ᱠᱮᱭᱟ ᱮᱱ ᱦᱤᱞᱳᱜ᱾ ᱛᱟᱭᱚᱢ ᱫᱚ ᱩᱱᱤ ᱦᱟᱹᱰᱤ ᱠᱚᱲᱟ ᱜᱤᱫᱽᱨᱟᱹ ᱦᱮᱡ ᱠᱟᱛᱮ ᱩᱱᱤ ᱫᱚ ᱰᱷᱟᱠᱞᱟ ᱚᱰᱚᱠ ᱵᱟᱲᱟ ᱠᱮᱫ ᱠᱚᱣᱟᱭ᱾ ᱵᱟᱠᱷᱟᱱ ᱦᱤᱞᱳᱜ ᱫᱚ ᱢᱟᱱᱮ ᱯᱩᱨᱟᱹ ᱜᱚᱡ ᱨᱮᱱᱟᱜ ᱜᱮ ᱯᱨᱳᱜᱨᱟᱢ ᱛᱟᱦᱮᱸ ᱠᱟᱱ ᱛᱟᱠᱚᱣᱟ ᱦᱳᱭᱛᱳ᱾ ᱟᱪᱪᱷᱟ᱾ ᱟᱫᱚ ᱩᱱᱠᱩ ᱠᱚᱣᱟᱜ ᱧᱩᱛᱩᱢ ᱫᱚ ᱪᱮᱫ ᱠᱟᱱᱟ, ᱡᱟᱦᱟᱸᱭ ᱱᱚᱰᱮ ᱠᱷᱚᱱ ᱚᱨ ᱚᱰᱚᱠ ᱠᱮᱫᱮᱭᱟ? ᱩᱱᱤᱭᱟᱜ ᱫᱚ ᱦᱩᱭᱩᱜ ᱠᱟᱱᱟ ᱥᱚᱵᱨᱚᱢ ᱥᱚᱨᱮᱱ ᱟᱨ ᱡᱚᱞᱚᱫᱷᱚᱨ ᱥᱚᱨᱮᱱ, ᱩᱡᱷᱟᱹᱭ ᱥᱚᱨᱮᱱ᱾ ᱟᱨ ᱡᱟᱦᱟᱸ ᱢᱟᱨᱟᱝᱤᱡ ᱠᱟᱱ ᱛᱟᱞᱮᱭᱟ, ᱩᱱᱤ ᱫᱚ ᱵᱟᱦᱨᱮ ᱨᱮ ᱛᱟᱦᱮᱸ ᱠᱟᱱᱟ, ᱩᱱᱤ ᱫᱚ ᱚᱰᱟᱨ ᱮᱢᱟ ᱠᱚ ᱠᱟᱱ ᱛᱟᱦᱮᱱᱟ, ᱢᱮᱱᱫᱟ, "ᱤᱧ ᱦᱤᱱᱟᱹᱧᱟ", ᱢᱮᱱᱫᱟ, "ᱫᱩ ᱥᱮ ᱜᱚᱡ᱾" ᱢᱟᱱᱮ ᱟᱯᱮ ᱵᱚᱭᱦᱟ ᱵᱷᱤᱛᱤᱨ ᱨᱮᱜᱮ? ᱦᱮᱸ, ᱦᱮᱸ, ᱩᱱᱠᱩ ᱢᱚᱬᱮ ᱵᱚᱭᱦᱟ ᱠᱟᱱᱟ ᱠᱚ᱾ ᱢᱚᱬᱮ ᱵᱚᱭᱦᱟ ᱟᱯᱮ? ᱦᱮᱸ᱾ ᱟᱵᱮᱱ ᱫᱚ ᱚᱠᱚᱭᱴᱟᱜ? ᱛᱟᱞᱟᱭᱤᱡ᱾ ᱛᱟᱞᱟᱭᱤᱡ᱾ ᱟᱪᱪᱷᱟ, ᱛᱟᱦᱞᱮ ᱵᱟᱹᱠᱤ ᱯᱩᱱᱭᱟ ᱵᱚᱭᱦᱟ ᱡᱟᱦᱟᱸᱭ ᱢᱮᱱᱟᱜ ᱠᱚᱣᱟ, ᱩᱱᱠᱩ ᱡᱚᱛᱚ ᱜᱮ ᱟᱵᱮᱱ ᱥᱟᱞᱟᱜ ᱠᱚ ᱢᱤᱞᱟᱹᱣ ᱠᱟᱱᱟ᱾ ᱦᱮᱸ᱾ ᱡᱟᱭᱦᱳᱠ, ᱟᱫᱚ ᱠᱚ ᱢᱮᱛᱟᱵᱮᱱ ᱠᱟᱱᱟ ᱰᱟᱹᱱ ᱜᱮᱭᱟᱵᱮᱱ, ᱱᱚᱝᱠᱟ ᱜᱮᱭᱟᱵᱮᱱ᱾ ᱟᱫᱚ ᱚᱠᱚᱭ ᱡᱟᱦᱟᱸᱭ ᱨᱩᱣᱟᱹᱜ ᱠᱟᱱ ᱛᱟᱠᱚᱣᱟ ᱥᱮ ᱪᱮᱫ? ᱦᱮᱸ ᱪᱚ, ᱚᱱᱟ ᱠᱚ ᱛᱟᱹᱞᱤᱧ ᱵᱟᱲᱟᱭ ᱵᱟᱹᱞᱤᱧ ᱵᱟᱲᱟᱭᱟ᱾ ᱢᱟᱱᱮ ᱤᱧ ᱞᱟᱹᱲᱦᱟᱹᱭ ᱞᱟᱹᱲᱦᱟᱹᱭ ᱛᱮᱠᱚ ᱜᱩᱞᱮᱜᱼᱟ ᱦᱟᱸᱜ, ᱢᱟᱱᱮ ᱫᱟᱞᱮᱫ ᱞᱤᱧᱟ ᱠᱚ, ᱢᱮᱱ ᱛᱮᱠᱚ ᱮᱜᱮᱨ ᱮᱜᱮᱨ ᱛᱮᱠᱚ ᱫᱟᱞᱮᱫ ᱞᱤᱧᱟ ᱥᱮ, ᱩᱱᱨᱮ ᱦᱟᱸᱜ ᱚᱱᱟ ᱜᱮᱞᱤᱧ ᱵᱩᱡᱽ ᱠᱮᱫᱟ᱾ ᱵᱟᱝ ᱟᱠᱚ ᱫᱚ ᱥᱚᱱᱤᱵᱟᱨ ᱠᱚ ᱦᱮᱡ ᱞᱮᱱᱟ, ᱨᱚᱵᱤᱵᱟᱨ ᱠᱚ ᱡᱷᱟᱢᱮᱞᱟ ᱟᱠᱟᱫᱟ᱾ ᱚᱱᱟ ᱪᱮᱛᱟᱱ ᱨᱮ᱾ ᱟᱫᱚ ᱩᱱᱤ ᱨᱩᱣᱟᱹᱜ ᱠᱟᱱ ᱛᱟᱦᱮᱱᱟᱭ ᱥᱮ ᱪᱤᱠᱟᱹᱜ ᱠᱟᱱ ᱛᱟᱦᱮᱱᱟ, ᱚᱱᱟ ᱦᱚᱸ ᱟᱹᱞᱤᱧ ᱫᱚ ᱵᱟᱹᱞᱤᱧ ᱵᱟᱲᱟᱭᱟ᱾ ᱨᱚᱲ ᱦᱚᱸ ᱵᱟᱞᱮ ᱨᱚᱲ ᱨᱚᱯᱚᱲᱟ ᱟᱞᱮ ᱫᱚ ᱩᱱᱠᱩ ᱥᱟᱞᱟᱜ, ᱠᱳᱱᱳ ᱞᱮᱱᱫᱮᱱ ᱵᱟᱝ᱾ ᱟᱠᱚ ᱦᱚᱸ ᱟᱠᱚ ᱜᱮ, ᱟᱹᱞᱤᱧ ᱦᱚᱸ ᱟᱹᱞᱤᱧ ᱜᱮ᱾ ᱟᱪᱪᱷᱟ, ᱟᱫᱚ ᱡᱟᱭᱦᱳᱠ, ᱰᱟᱹᱱ ᱧᱩᱛᱩᱢ ᱠᱟᱛᱮ ᱠᱚ ᱫᱟᱞᱮᱫ ᱵᱮᱱᱟ᱾ ᱦᱳᱭ᱾ ᱟᱫᱚ ᱥᱟᱹᱨᱤ ᱜᱮ ᱠᱤ ᱰᱟᱹᱱ ᱜᱮ ᱠᱟᱱᱟ ᱢᱮᱱ ᱡᱤᱱᱤᱥ? ᱢᱟᱱᱮ ᱟᱯᱮᱭᱟᱜ ᱛᱟᱯᱟᱢ ᱫᱚ ᱥᱮ ᱮᱴᱟᱜ ᱠᱤᱪᱷᱩ ᱱᱚᱣᱟ ᱨᱮ ᱡᱟᱦᱟᱱᱟᱜ ᱵᱚᱭᱦᱟ ᱵᱮᱯᱟᱨ ᱛᱚ? ᱡᱚᱢᱤ ᱡᱟᱭᱜᱟ ᱡᱟᱦᱟᱱᱟᱜ ᱠᱤᱪᱷᱩ ᱟᱫᱟᱨᱥ ᱚᱱᱠᱟᱱᱟᱜ? ᱚᱱᱟ ᱨᱮᱱᱟᱜ ᱫᱚ ᱦᱮᱱᱟᱜ ᱜᱮᱭᱟ, ᱚᱱᱟ ᱨᱮᱱᱟᱜ ᱦᱮᱱᱟᱜ ᱜᱮᱭᱟ᱾ ᱟᱞᱮ ᱡᱩᱫᱤ ᱚᱱᱛᱮ ᱪᱟᱞᱟᱜ ᱟᱞᱮ, ᱛᱚ ᱢᱮᱱᱫᱟ ᱟᱞᱮ ᱞᱮ ᱡᱚᱢ ᱞᱮᱭᱟ ᱯᱮ ᱪᱮᱫ, ᱚᱱᱟ ᱛᱮᱯᱮ ᱦᱤᱡᱩᱜ ᱠᱟᱱᱟ ᱥᱮ ᱵᱮᱸᱜᱮᱫ ᱟᱞᱮ ᱠᱟᱱᱟ? ᱵᱮᱸᱜᱮᱫ ᱨᱮᱱᱟᱜ ᱦᱚᱸ ᱫᱳᱥ, ᱛᱟᱲᱟᱢ ᱨᱮᱱᱟᱜ ᱦᱚᱸ ᱫᱳᱥ᱾ ᱟᱫᱚ ᱟᱞᱮ ᱫᱚ ᱪᱤᱠᱟᱹᱛᱮ ᱜᱤᱫᱟᱹᱨ ᱱᱚᱥᱴᱚ ᱠᱟᱱᱟ, 3 ᱥᱟᱞ ᱞᱮᱠᱟ ᱦᱩᱭᱱᱟ, ᱢᱟᱨᱟᱝ ᱜᱤᱫᱟᱹᱨ ᱴᱟᱴᱟ ᱨᱮᱜᱮ ᱚᱱᱟ ᱫᱚ ᱱᱚᱥᱴᱚ ᱠᱟᱱᱟ, ᱫᱟᱜ ᱨᱮ ᱤᱭᱟᱹ᱾ ᱛᱤᱱᱟᱹᱜ ᱜᱤᱫᱽᱨᱟᱹ ᱛᱚᱵᱮ? ᱯᱮᱭᱟ ᱠᱚ ᱛᱟᱦᱮᱸ ᱞᱮᱱᱟ, ᱢᱤᱫᱴᱟᱝ ᱠᱩᱲᱤ, ᱵᱟᱨᱭᱟ ᱠᱚᱲᱟ ᱠᱤᱱ ᱛᱟᱦᱮᱸ ᱞᱮᱱᱟ, ᱴᱷᱤᱠ ᱟᱪᱷᱮ᱾ ᱛᱚ ᱢᱤᱫᱴᱟᱝ ᱠᱚᱲᱟ ᱫᱚ ᱱᱚᱥᱴᱚ ᱟᱠᱟᱱᱟᱭ᱾ ᱡᱟᱦᱟᱸ ᱢᱟᱨᱟᱝᱤᱡ ᱫᱚ ᱠᱚᱲᱟᱭ ᱛᱟᱦᱮᱸ ᱠᱟᱱᱟ? ᱦᱮᱸ, ᱠᱚᱲᱟ ᱛᱟᱦᱮᱸ ᱞᱮᱱᱟ᱾ ᱟᱫᱚ ᱩᱱ ᱡᱚᱠᱷᱚᱱ ᱪᱤᱠᱟᱹᱭᱮᱱᱟ, ᱩᱱ ᱡᱚᱠᱷᱚᱱ ᱩᱱᱤ ᱢᱮᱱᱫᱟᱭ, "ᱤᱧ ᱫᱚ ᱢᱚᱲᱟ ᱫᱚᱧ ᱤᱫᱤᱭᱮ ᱜᱮᱭᱟ, ᱢᱚᱲᱟᱴᱟᱜ ᱫᱚ ᱢᱮᱱᱫᱟᱹᱧ ᱤᱫᱤᱭᱮ ᱫᱤᱥᱚᱢ᱾" ᱟᱫᱚ ᱩᱱᱤ ᱢᱮᱱ ᱠᱮᱫᱟ, "ᱡᱩᱫᱤ ᱢᱤᱫᱴᱟᱝ ᱤᱫᱤᱭᱮᱭᱟᱢ, ᱱᱩᱭ ᱡᱩᱫᱤᱢ ᱤᱫᱤᱭᱮᱭᱟ ᱟᱹᱛᱩ, ᱛᱟᱦᱞᱮ ᱵᱟᱨᱭᱟ ᱠᱤᱱ ᱠᱷᱚᱛᱤᱜ ᱛᱟᱢᱟ᱾" ᱚᱱᱟ ᱫᱚ ᱚᱠᱚᱭ ᱞᱟᱹᱭ ᱦᱚᱪᱚᱭᱮᱫᱟ? ᱩᱱᱤ ᱡᱟᱦᱟᱸᱭ ᱨᱩᱣᱟᱹᱜ ᱠᱟᱱᱟᱭ ᱱᱤᱛᱚᱝ, ᱵᱮᱢᱟᱨ ᱵᱚᱞᱚ ᱟᱠᱟᱫᱮᱭᱟ ᱥᱮ ᱪᱤᱠᱟ ᱠᱟᱱᱟ, ᱚᱱᱟ ᱦᱚᱸ ᱟᱹᱞᱤᱧ ᱫᱚ ᱵᱟᱹᱞᱤᱧ ᱵᱟᱲᱟᱭᱟ, ᱴᱷᱤᱠ ᱟᱪᱷᱮ? ᱪᱮᱫ ᱧᱩᱛᱩᱢ ᱛᱟᱭ? ᱩᱱᱤᱭᱟᱜ ᱫᱚ ᱤᱭᱟᱹ ᱠᱟᱱᱟ, ᱱᱩᱱᱤ ᱥᱚᱨᱮᱱ᱾ ᱚᱠᱚᱭᱴᱟᱜ ᱨᱮᱱ ᱵᱟᱹᱦᱩ ᱠᱟᱱᱟᱭ? ᱩᱱᱤ ᱫᱚ ᱚᱡᱚᱭ ᱨᱮᱱ ᱵᱟᱹᱦᱩ ᱠᱟᱱᱟᱭ᱾ ᱥᱟᱸᱡᱽᱞᱟᱭ ᱨᱮᱱ᱾ ᱥᱟᱸᱡᱽᱞᱟᱭ ᱨᱮᱱ᱾ ᱟᱞᱮ ᱫᱚ ᱯᱮᱱᱟ ᱵᱚᱭᱦᱟ ᱚᱱᱠᱟ ᱢᱤᱫ ᱜᱮᱞᱮ ᱛᱟᱦᱮᱸ ᱞᱮᱱᱟ᱾ ᱡᱚᱠᱷᱚᱱ ᱠᱷᱚᱱ ᱜᱤᱫᱟᱹᱨ ᱱᱚᱥᱴᱚ ᱠᱟᱱᱟᱭ, ᱛᱚᱠᱷᱚᱱ ᱠᱷᱚᱱ ᱫᱷᱤᱨᱮ ᱫᱷᱤᱨᱮ, ᱫᱷᱤᱨᱮ ᱫᱷᱤᱨᱮ ᱩᱱᱠᱩ ᱫᱚ ᱟᱹᱞᱤᱧ ᱴᱷᱮᱱ ᱵᱤᱜᱽᱲᱟᱣ ᱞᱟᱹᱜᱤᱫ ᱠᱚ ᱠᱩᱥᱤᱥ ᱠᱟᱜᱼᱟ᱾ ᱟᱫᱚ ᱩᱱᱠᱩ ᱯᱩᱱ ᱦᱚᱲ ᱫᱚᱠᱚ ᱢᱤᱫ ᱮᱱᱟ, ᱟᱵᱮᱱ ᱫᱚᱵᱮᱱ ᱥᱟᱦᱟᱭᱮᱱᱟ ᱪᱤᱠᱟᱹᱛᱮ? ᱟᱹᱞᱤᱧ ᱫᱚ ᱪᱮᱫ, ᱟᱹᱞᱤᱧ ᱛᱚ ᱪᱮᱫ ᱦᱚᱸ ᱫᱟᱭ ᱵᱟᱝᱟ, ᱜᱤᱫᱟᱹᱨ ᱱᱚᱝᱠᱟ ᱠᱟᱱᱟ, ᱟᱠᱚ ᱪᱮᱫ ᱠᱚ ᱜᱩᱲ ᱪᱤᱲᱭᱟᱹ ᱠᱟᱫᱟ, ᱚᱱᱟ ᱫᱚ ᱟᱹᱞᱤᱧ ᱠᱷᱩᱫ ᱵᱟᱹᱞᱤᱧ ᱵᱟᱲᱟᱭᱟ᱾ ᱵᱟᱠᱷᱟᱱ ᱯᱮᱱᱟ ᱵᱚᱭᱦᱟ ᱟᱞᱮ ᱫᱚ ᱢᱤᱫᱴᱟᱝ ᱛᱷᱟᱹᱨᱤ ᱨᱮᱞᱮ ᱡᱚᱢᱮᱫ ᱛᱟᱦᱮᱸᱫ, ᱠᱟᱹᱢᱤ ᱠᱮᱭᱟᱞᱮ, ᱩᱫᱩᱢ ᱠᱮᱭᱟᱞᱮ, ᱡᱟᱦᱟᱱᱟᱜ ᱜᱮ ᱵᱮᱥ ᱵᱟᱹᱲᱤᱡ ᱦᱩᱭᱩᱜ, ᱥᱚᱸᱜᱮ ᱛᱮᱞᱮ ᱡᱚᱢᱟ᱾ ᱟᱨ ᱩᱱᱠᱩ ᱦᱚᱲ ᱜᱤᱫᱟᱹᱨ ᱡᱚᱠᱷᱚᱱ ᱱᱚᱥᱴᱚᱭᱮᱱᱟ, ᱩᱱ ᱡᱚᱠᱷᱚᱱ ᱠᱚ ᱱᱚᱝᱠᱟ ᱵᱤᱜᱽᱲᱟᱹᱜᱼᱟ ᱩᱱᱠᱩ ᱫᱚ᱾ ᱞᱟᱦᱟ ᱫᱚ ᱱᱩᱠᱤᱱ ᱵᱟᱨ ᱵᱚᱭᱦᱟ ᱠᱤᱱ ᱛᱟᱦᱮᱸ ᱠᱟᱱᱟ, ᱢᱟᱨᱟᱝᱤᱡ ᱟᱨ ᱦᱩᱰᱤᱧ ᱥᱟᱹᱭᱞᱟ᱾ ᱟᱨ ᱢᱟᱨᱟᱝ ᱥᱟᱹᱭᱞᱟ ᱟᱨ ᱦᱩᱰᱤᱧᱤᱡ ᱟᱞᱮ ᱢᱤᱫᱴᱟᱝ ᱤᱭᱟᱹ ᱞᱮ ᱛᱟᱦᱮᱸ ᱠᱟᱱᱟ᱾ ᱴᱷᱤᱠ ᱟᱪᱷᱮ, ᱛᱟᱨᱯᱚᱨᱮ ᱚᱱᱮ ᱡᱚᱠᱷᱚᱱ ᱜᱤᱫᱟᱹᱨ ᱱᱚᱥᱴᱚ ᱠᱟᱛᱮ ᱠᱷᱚᱱ ᱫᱚ ᱩᱱᱠᱩ ᱫᱚ ᱟᱞᱮ ᱫᱚ ᱮᱠᱟᱭ, ᱩᱱᱠᱩ ᱫᱚ ᱯᱩᱨᱟ᱾ ᱡᱩᱫᱤ ᱩᱱᱠᱩ ᱦᱚᱸ ᱢᱮᱱᱟᱜ ᱠᱚᱣᱟ, ᱩᱱᱠᱩ ᱛᱟᱦᱮᱱ ᱟᱠᱚ ᱢᱤᱫ ᱜᱨᱩᱯ, ᱡᱟᱦᱟᱸ ᱛᱤᱱᱟᱹᱜ ᱟᱞᱮ ᱱᱚᱰᱮ ᱫᱚ ᱢᱮᱱᱮᱫ ᱜᱮᱭᱟ ᱠᱚ, ᱢᱟᱨᱟᱝ ᱫᱚ ᱢᱮᱱᱮᱫ ᱛᱟᱦᱮᱸ ᱠᱚ, ᱢᱮᱱᱫᱟ, "ᱱᱚᱰᱮ ᱠᱷᱚᱱ ᱞᱮ ᱚᱰ ᱵᱩᱥᱛᱩ ᱢᱮᱭᱟ" ᱢᱮᱱᱛᱮ᱾ ᱛᱟᱞᱟ ᱠᱩᱞᱦᱤ ᱨᱮᱱ ᱠᱚ ᱚᱰᱟᱨ ᱟᱠᱟᱫᱤᱧᱟ, ᱪᱮᱛᱟᱱ ᱠᱩᱞᱦᱤ ᱨᱮᱱ ᱠᱚ ᱚᱰᱟᱨ ᱟᱠᱟᱫᱤᱧᱟ, ᱜᱚᱡ ᱞᱟᱹᱜᱤᱫ ᱠᱚ ᱚᱰᱟᱨ ᱟᱠᱟᱫᱤᱧᱟ᱾ ᱟᱫᱚ ᱢᱤᱫ ᱫᱤᱱ ᱢᱮᱛᱟ ᱠᱚ ᱠᱟᱹᱱᱟᱹᱧ ᱡᱮ, "ᱚᱠᱚᱭ ᱞᱮᱠᱟᱱ ᱦᱚᱲ ᱦᱤᱡᱩᱜ ᱠᱟᱱᱟ, ᱤᱧ ᱱᱚᱰᱮ ᱵᱚᱥ ᱡᱟᱱᱟᱢ ᱚᱲᱟᱜ ᱠᱟᱱ ᱛᱤᱧᱟᱹ, ᱚᱠᱚᱭ ᱞᱮᱠᱟᱱ ᱦᱚᱲ ᱦᱤᱡᱩᱜ ᱠᱟᱱᱟ ᱱᱚᱰᱮ ᱩᱴᱷᱟᱹᱣ ᱞᱟᱹᱜᱤᱫ ᱤᱧ?" ᱢᱮᱱᱫᱟ, "ᱦᱮᱡ ᱛᱮ ᱦᱤᱡᱩᱜ ᱢᱮ, ᱤᱧ ᱦᱚᱸ ᱧᱮᱞᱤᱧ ᱥᱮ ᱪᱮᱫ ᱞᱮᱠᱟᱱ ᱠᱟᱱᱟᱭ" ᱢᱮᱱᱛᱮ᱾ ᱡᱟᱭᱦᱳᱠ, ᱟᱫᱚ ᱟᱵᱮᱱᱟᱜ ᱢᱮᱱ ᱫᱚ ᱡᱚᱠᱷᱚᱱ ᱜᱤᱫᱽᱨᱟᱹ ᱟᱵᱮᱱ ᱨᱮᱱᱮ ᱱᱚᱥᱴᱚᱭᱮᱱ ᱛᱟᱵᱮᱱᱟ, ᱚᱱᱟ ᱯᱚᱨ ᱠᱷᱚᱱ ᱜᱮ ᱟᱯᱮᱭᱟᱜ ᱠᱟᱹᱭᱡᱟᱹ ᱛᱟᱯᱮ? ᱦᱮᱸ᱾ ᱟᱫᱚ ᱡᱟᱦᱟᱸ ᱞᱮᱠᱟ ᱠᱟᱛᱮᱫ ᱜᱮ ᱚᱸᱰᱮ ᱠᱷᱚᱱ ᱟᱵᱮᱱ ᱵᱮᱱ ᱞᱟᱹᱭᱮᱜᱼᱟ, ᱢᱮᱱᱠᱷᱟᱱ ᱮᱱᱛᱮ ᱨᱮᱦᱚᱸ ᱠᱩᱠᱞᱤ ᱥᱟᱱᱟ ᱠᱟᱱᱟ, ᱡᱟᱦᱟᱱᱟᱜ ᱡᱚᱢᱤ ᱡᱟᱭᱜᱟ ᱤᱫᱤ ᱠᱟᱛᱮᱫ ᱥᱮ ᱡᱟᱦᱟᱱᱟᱜ ᱚᱱᱠᱟᱱᱟᱜ ᱴᱟᱠᱟ ᱯᱚᱭᱥᱟ ᱤᱫᱤ ᱠᱟᱛᱮᱫ ᱡᱟᱦᱟᱱᱟᱜ ᱵᱮᱯᱟᱨ ᱢᱮᱱᱟᱜ ᱛᱟᱯᱮᱭᱟ, ᱠᱷᱟᱹᱯᱟᱹᱨᱤ ᱛᱟᱯᱟᱢ ᱠᱚ? ᱚᱱᱟ ᱠᱚᱫᱚ ᱵᱟᱝ, ᱞᱮᱠᱤᱱ ᱡᱟᱭᱜᱟ ᱨᱮᱱᱟᱜ ᱧᱮᱞ ᱵᱮᱱ, ᱱᱚᱣᱟ ᱫᱚ ᱢᱤᱫᱴᱟᱝ ᱦᱟᱲᱟᱢᱟᱜ, ᱵᱟᱨᱭᱟ ᱦᱟᱲᱟᱢ, ᱢᱤᱫᱴᱟᱝ ᱦᱟᱲᱟᱢ ᱨᱮ ᱠᱷᱟᱹᱞᱤ ᱠᱩᱲᱤ, ᱴᱷᱤᱠ ᱟᱪᱷᱮ? ᱛᱚ ᱟᱹᱞᱤᱧ ᱵᱟᱵᱟ ᱱᱚᱣᱟ ᱫᱚ ᱢᱩᱠᱷ ᱧᱟᱢ ᱠᱟᱜᱼᱟᱭ᱾ ᱱᱚᱣᱟ ᱦᱚᱸ ᱢᱤᱫ ᱫᱷᱟᱣ 16 ᱟᱱᱟ ᱫᱤᱭᱮ ᱢᱤᱫ ᱤᱭᱟᱹ ᱦᱩᱭᱱᱟ, ᱦᱟᱹᱴᱤᱧ ᱦᱩᱭᱱᱟ, ᱡᱮ ᱚᱱᱟ ᱫᱚ ᱤᱧ ᱦᱟᱲᱟᱢ ᱨᱮᱱ ᱯᱮᱭᱟ ᱵᱟᱵᱟ ᱛᱟᱭ, ᱛᱟᱦᱞᱮ ᱩᱱᱤ ᱨᱮᱱ, ᱟᱞᱮ ᱨᱮᱱ ᱛᱟᱦᱮᱱᱟ ᱯᱮᱭᱟ ᱦᱩᱭᱩᱜ ᱠᱟᱱᱟ, ᱦᱚᱯᱚᱱ ᱵᱟ, ᱛᱟᱞᱟ ᱵᱟ ᱟᱨ ᱟᱹᱞᱤᱧ ᱵᱟᱵᱟ᱾ ᱟᱹᱞᱤᱧ ᱵᱟᱵᱟ ᱢᱟᱨᱟᱝ ᱤᱡ ᱛᱟᱦᱮᱱᱟ᱾ ᱛᱚ ᱟᱹᱞᱤᱧ ᱵᱟᱵᱟ ᱫᱚ ᱱᱚᱣᱟ ᱢᱩᱠᱷ ᱜᱮ ᱧᱟᱢ ᱛᱟᱭᱟ᱾ ᱚᱱᱟ ᱞᱟᱹᱜᱤᱫ ᱢᱤᱫ ᱫᱷᱟᱣ ᱵᱷᱟᱜᱽ ᱠᱮᱫ ᱠᱚ, ᱜᱷᱩᱨᱮ ᱟᱨᱚ ᱫᱩᱵᱟᱨ ᱠᱚ ᱵᱷᱟᱜᱽ ᱠᱮᱫ, ᱱᱚᱣᱟ ᱡᱟᱭᱜᱟ ᱜᱮ ᱵᱟᱨ ᱫᱷᱟᱣ ᱵᱟᱫᱟᱭ ᱠᱟᱱᱟ᱾ ᱛᱚ ᱱᱤᱛᱚᱝ ᱚᱱᱛᱮ ᱠᱟᱛᱮ ᱟᱲᱟᱜ ᱠᱟᱜ ᱞᱤᱧ, ᱚᱱᱟ ᱯᱷᱟᱸᱠᱟ ᱨᱮᱫᱚ ᱩᱱᱠᱩᱣᱟᱜ ᱜᱮ ᱯᱟᱲᱟᱣᱮᱱᱟ᱾ ᱛᱚ ᱚᱱᱟ ᱢᱤᱫ ᱴᱷᱮᱡ ᱠᱮᱫ ᱠᱚ, ᱯᱮ ᱵᱷᱟᱜᱽ ᱠᱮᱫ ᱠᱚ᱾ ᱪᱤᱠᱟᱹᱛᱮ ᱟᱹᱞᱤᱧ ᱫᱚ ᱠᱟᱹᱧᱪᱤᱭᱮᱫ ᱞᱤᱧ ᱜᱮᱭᱟ ᱠᱚ, ᱩᱱᱠᱩ ᱠᱟᱹᱧᱪᱤ ᱞᱟᱹᱜᱤᱫ ᱛᱟᱱᱮ ᱦᱟᱱᱛᱮ ᱦᱚᱸ ᱵᱟᱹᱧ ᱠᱚᱨᱟᱣ ᱦᱚᱪᱚᱭᱮᱭᱟ ᱥᱮ ᱱᱚᱛᱮ ᱦᱚᱸ ᱵᱟᱹᱧ ᱠᱚᱨᱟᱣ ᱦᱚᱪᱚᱭᱮᱭᱟ᱾ ᱮᱠᱫᱚᱢ ᱯᱩᱨᱟᱹ ᱥᱮᱯᱴᱤ ᱨᱮ ᱵᱷᱤᱛᱤᱨ ᱨᱮᱢ ᱛᱟᱦᱮᱱ ᱠᱷᱟᱱ ᱴᱷᱤᱠ ᱜᱮᱭᱟ, ᱵᱟᱠᱷᱟᱱ ᱚᱱᱟ ᱢᱟᱨᱯᱤᱴ᱾ ᱴᱟᱴᱟ ᱨᱮ ᱡᱚᱠᱷᱚᱱ ᱞᱮ ᱛᱟᱦᱮᱸ ᱠᱟᱱᱟ, ᱩᱱᱤ ᱫᱚ ᱵᱟᱹᱵᱩ ᱦᱚᱲᱢᱚ ᱨᱮ ᱛᱟᱦᱮᱸ ᱞᱮᱱᱟ, ᱩᱱᱨᱮ ᱢᱟᱱᱮ ᱚᱱᱟ ᱨᱟᱸᱜᱟ ᱯᱟᱛᱟ ᱡᱚᱛᱚ ᱜᱮᱵᱚᱱ ᱵᱟᱲᱟᱭ ᱜᱮᱭᱟ᱾ ᱨᱟᱸᱜᱟ ᱯᱟᱛᱟ ᱦᱮᱡ ᱞᱮᱱᱟ, ᱛᱚ ᱩᱱ ᱨᱮᱦᱚᱸ ᱢᱮᱱᱫᱟ ᱛᱚᱵᱮ ᱚᱲᱟᱜ ᱠᱚ ᱠᱟᱹᱴᱤᱡ ᱡᱚᱜ ᱥᱟᱯᱷᱟ ᱵᱟᱲᱟ ᱦᱚᱴᱚ ᱠᱟᱜᱼᱟ, ᱦᱮᱡ ᱟᱠᱟᱱ ᱠᱷᱟᱱᱤᱧ᱾ ᱟᱫᱚ ᱥᱮ ᱛᱚᱠᱷᱚᱱ ᱜᱟᱹᱰᱤ ᱡᱟᱦᱟᱸ ᱞᱮᱠᱟ ᱚᱸᱰᱮ ᱛᱤᱸᱜᱩ ᱠᱮᱜᱼᱟᱭ ᱠᱩᱞᱦᱤ ᱨᱮ, ᱟᱨ ᱱᱩᱭ ᱫᱚ ᱯᱷᱟᱨᱥᱟ ᱛᱮ ᱫᱟᱹᱲ ᱚᱰᱚᱝ ᱠᱟᱱᱟᱭ ᱠᱩᱞᱦᱤ᱾ ᱢᱮᱱᱫᱟᱭ, "ᱤᱭᱟᱹ, ᱟᱢᱟᱜ ᱡᱟᱸᱜᱟ ᱫᱚᱦᱚ ᱨᱮᱱᱟᱜ ᱴᱷᱟᱶ ᱫᱚ ᱱᱚᱸᱰᱮ ᱫᱚ ᱵᱟᱹᱱᱩᱜ ᱛᱟᱢᱟ", ᱚᱱᱠᱟ ᱦᱟᱭ ᱠᱟᱱᱟᱭ᱾ ᱟᱫᱚ ᱛᱟᱭᱚᱢ ᱫᱚ ᱚᱸᱰᱮ ᱴᱟᱥ ᱠᱚ ᱠᱷᱮᱞ ᱠᱟᱱ ᱛᱟᱦᱮᱱᱟ ᱚᱱᱟ ᱡᱚᱡᱚ ᱵᱩᱴᱟᱹ ᱨᱮ, ᱮᱱᱠᱷᱟᱱ ᱚᱸᱰᱮ ᱫᱟᱹᱲ ᱵᱚᱞᱚᱭᱮᱱ ᱛᱮ ᱵᱟᱧᱪᱟᱣ ᱮᱱᱟ, ᱵᱟᱠᱷᱟᱱ ᱩᱱᱨᱮᱜᱮ ᱦᱚᱴᱚᱜ ᱛᱮ ᱮᱢᱟᱜ ᱛᱟᱭ ᱜᱮᱭᱟ᱾ ᱦᱮᱸ, ᱟᱫᱚ ᱢᱮᱱᱫᱟ, "ᱤᱭᱟᱹ, ᱪᱮᱫᱟᱜ ᱵᱟᱵᱟᱣᱟᱜ ᱤᱭᱟᱹ ᱨᱮᱫᱚ ᱤᱧ ᱫᱚ ᱡᱟᱸᱜᱟ ᱫᱚᱦᱚ ᱨᱮᱱᱟᱜ ᱴᱷᱟᱶ ᱵᱟᱹᱧ ᱧᱟᱢᱟ?" ᱢᱚᱬᱮ ᱵᱚᱭᱦᱟ ᱵᱚᱱ, ᱚᱠᱚᱭ ᱫᱚᱵᱚᱱ ᱧᱟᱢᱟ ᱡᱟᱸᱜᱟ ᱫᱚᱦᱚ ᱴᱷᱟᱶ ᱟᱨ ᱚᱠᱚᱭ ᱫᱚ ᱵᱟᱵᱚᱱ ᱧᱟᱢᱟ᱾ ᱞᱟᱹᱴᱩᱭᱤᱡ ᱛᱟᱦᱞᱮ ᱟᱵᱮᱱ ᱨᱮᱱ ᱡᱟᱦᱟᱸᱭ ᱵᱟᱹᱵᱩᱭ ᱛᱟᱦᱮᱸ ᱠᱟᱱᱟ, ᱩᱱᱤ ᱫᱚ ᱦᱟᱸᱜ ᱵᱟᱹᱱᱩᱭᱟ᱾ ᱵᱟᱹᱱᱩᱭᱟ᱾ ᱱᱤᱛᱚᱜ ᱛᱟᱦᱞᱮ ᱚᱠᱚᱭ ᱢᱮᱱᱟᱜ ᱠᱚᱣᱟ ᱱᱤᱛᱚᱜ ᱫᱚ ᱦᱟᱸᱜ? ᱱᱤᱛᱚᱜ ᱜᱤᱫᱽᱨᱟᱹ ᱫᱚ? ᱜᱤᱫᱽᱨᱟᱹ ᱢᱮᱱᱟᱭᱟ, ᱠᱩᱲᱤ ᱜᱤᱫᱽᱨᱟᱹ ᱢᱮᱱᱟᱭᱟ ᱢᱤᱫᱴᱮᱡ᱾ ᱟᱨ ᱢᱤᱫᱴᱮᱡ ᱠᱚᱲᱟ ᱜᱤᱫᱽᱨᱟᱹ ᱢᱮᱱᱟᱜ, ᱢᱟᱨᱟᱝ ᱢᱮᱱᱟᱭᱟ, 4 ᱥᱟᱞ᱾ ᱟᱪᱪᱷᱟ᱾ 4.5᱾ ᱟᱨ ᱱᱤᱛᱚᱜ ᱦᱟᱢᱟᱞ ᱦᱚᱲᱢᱚ ᱢᱮᱱᱟᱭ ᱛᱟᱵᱮᱱᱟ ᱚᱲᱟᱜ ᱮᱨᱟ? ᱦᱮᱸ᱾ ᱴᱷᱤᱠ᱾ ᱱᱤᱛᱚᱜ ᱦᱚᱸ ᱢᱚᱛᱞᱚᱵ ᱦᱤᱨᱳᱭᱮᱫ ᱞᱤᱧ ᱜᱮᱭᱟ ᱠᱚ᱾ ᱱᱤᱛᱚᱜ ᱦᱚᱸ? ᱟᱨ ᱠᱚ ᱦᱤᱨᱳᱭᱮᱫ ᱞᱤᱧ ᱜᱮᱭᱟ ᱱᱤᱛᱚᱜ᱾ ᱱᱤᱛᱚᱜ ᱫᱚ ᱡᱟᱦᱟᱸᱭ ᱠᱚ ᱢᱮᱱᱟᱜ ᱠᱚ ᱚᱲᱟᱜ ᱨᱮ, ᱢᱟᱱᱮ ᱟᱠᱚᱨᱮᱱ ᱮᱨᱟ ᱠᱚ ᱡᱟᱦᱟᱸᱭ ᱠᱚ᱾ ᱚᱱᱟ ᱠᱚ ᱯᱚᱨᱤᱵᱟᱨ ᱫᱚ ᱚᱠᱟ ᱥᱮᱫ ᱨᱮ ᱠᱟᱱᱟ? ᱱᱚᱣᱟ ᱥᱟᱭᱤᱰ, ᱢᱟᱱᱮ 28 ᱛᱟᱹᱨᱤᱠᱷ ᱠᱚ ᱩᱴᱷᱟᱹᱣ ᱠᱮᱫ ᱠᱚᱣᱟ ᱯᱩᱞᱤᱥ ᱧᱤᱫᱟᱹ 9ᱴᱟ 10ᱴᱟ ᱥᱚᱢᱚᱭ᱾ ᱛᱚ ᱩᱱ ᱚᱠᱛᱚ ᱫᱚᱢᱮ ᱠᱚ ᱮᱜᱮᱨᱮᱫ ᱛᱟᱦᱮᱱᱟ᱾ ᱢᱮᱱᱮᱫ ᱠᱚ, ᱢᱮᱱᱫᱟ, ᱤᱭᱟᱹ, ᱯᱚᱭᱥᱟ ᱠᱟᱜ ᱠᱷᱟᱱ ᱟᱵᱮᱱ ᱫᱚ ᱪᱮᱫ ᱢᱟᱨᱟᱝ ᱦᱚᱲ ᱵᱤᱱ ᱦᱩᱭ ᱠᱟᱱᱟ? ᱢᱮᱱᱫᱟ, ᱥᱩᱠ ᱛᱮᱫᱚ ᱱᱚᱣᱟ ᱚᱲᱟᱜ ᱨᱮ ᱵᱟᱞᱮ ᱡᱚᱢ ᱦᱚᱪᱚ ᱟᱹᱵᱤᱱᱟ, ᱢᱮᱱᱮᱫᱼᱟᱭ᱾ ᱱᱤᱛᱚᱜ ᱫᱚ ᱢᱮᱱᱫᱟ, ᱠᱚᱲᱟ ᱠᱚᱯᱮ ᱠᱷᱟᱹᱲ ᱟᱠᱟᱫ ᱠᱚᱣᱟ ᱥᱮ, ᱢᱮᱱᱫᱟ, ᱠᱩᱲᱤ ᱠᱚ ᱱᱤᱛᱚᱜ ᱵᱚᱞᱚ ᱠᱟᱛᱮ ᱞᱮ, ᱠᱩᱲᱤ ᱪᱮᱛᱟᱱ ᱨᱮ ᱦᱟᱝᱜᱟᱢᱟ ᱞᱮ ᱞᱟᱜᱟᱣᱟ, ᱟᱹᱞᱤᱧ ᱪᱮᱛᱟᱱ ᱨᱮ ᱦᱟᱸᱜ᱾ ᱢᱮᱱᱫᱟ, ᱠᱩᱲᱤ ᱠᱚ ᱵᱚᱞᱚ ᱠᱟᱛᱮ ᱞᱮ ᱫᱟᱞ ᱜᱚᱡ ᱢᱮᱭᱟ ᱱᱤᱛᱚᱜ ᱫᱚ, ᱚᱱᱠᱟᱭ᱾ ᱟᱪᱪᱷᱟ᱾ ᱩᱱᱤ ᱰᱟᱹᱱ ᱫᱚ ᱚᱠᱚᱭ? ᱟᱵᱮᱱ ᱵᱟᱱᱟ ᱦᱚᱲ ᱜᱮ ᱥᱮ ᱚᱠᱚᱭ? ᱟᱹᱞᱤᱧ ᱦᱚᱸ ᱜᱤᱫᱟᱹᱨ, ᱟᱨ ᱩᱱᱤ ᱜᱤᱫᱽᱨᱟᱹ᱾ ᱜᱤᱫᱟᱹᱨ ᱦᱚᱸᱠᱚ ᱚᱱᱠᱟ ᱜᱮ᱾ ᱵᱟᱝ ᱵᱷᱟᱞᱮ ᱞᱮᱠᱟ ᱢᱮᱱᱫᱟ, ᱵᱩᱞᱩᱝ ᱢᱟᱹᱨᱤᱪ ᱮᱢ ᱠᱟᱛᱮ ᱢᱮᱱᱫᱟ, ᱠᱷᱟᱹᱡᱟᱹᱲᱤ ᱠᱟᱛᱮ᱾ ᱮᱱ ᱦᱤᱞᱳᱜ ᱡᱚᱠᱷᱚᱱ ᱞᱟᱹᱲᱦᱟᱹᱭ ᱦᱩᱭᱱᱟ, ᱮᱱ ᱦᱤᱞᱳᱜ ᱢᱮᱱᱮᱫᱼᱟ, ᱵᱟᱭ ᱵᱷᱟᱹᱞᱤ ᱟᱠᱟᱱ ᱠᱷᱟᱱ ᱫᱚ ᱵᱩᱞᱩᱝ ᱢᱟᱹᱨᱤᱪ ᱮᱢ ᱠᱟᱛᱮ ᱞᱮ ᱠᱷᱟᱹᱫᱤᱭᱟᱹᱣ ᱵᱤᱱᱟ ᱢᱮᱱᱮᱫᱼᱟ᱾ ᱛᱚ ᱧᱮᱧᱮᱞᱤᱭᱟᱹ ᱠᱚ, ᱱᱚᱰᱮᱱᱟᱜ ᱠᱟᱛᱷᱟ ᱵᱚᱱ ᱟᱸᱡᱚᱢ ᱵᱟᱲᱟᱭ ᱠᱮᱜᱼᱟ ᱵᱚᱱ ᱡᱮ ᱡᱟᱦᱟᱸ ᱫᱚ 20 ᱚᱠᱴᱳᱵᱚᱨ, ᱢᱮᱱᱫᱚ ᱪᱟᱹᱯᱩᱲᱤ ᱨᱮ ᱡᱟᱦᱟᱸ ᱜᱷᱚᱴᱚᱱᱟ ᱦᱩᱭ ᱞᱮᱱᱟ, ᱥᱮᱢ ᱚᱱᱠᱟᱱᱟᱜ ᱜᱷᱚᱴᱚᱱᱟ ᱜᱮ ᱱᱚᱰᱮ ᱦᱚᱸ ᱦᱩᱭ ᱟᱠᱟᱱᱟ᱾ ᱚᱸᱰᱮ ᱫᱚ ᱪᱟᱹᱯᱩᱲᱤ ᱟᱹᱛᱩ ᱨᱮᱫᱚ ᱡᱤᱣᱤ ᱱᱟᱥᱟᱣ ᱟᱠᱟᱱᱟ, ᱢᱮᱱᱠᱷᱟᱱ ᱱᱚᱰᱮ ᱫᱚ ᱡᱤᱣᱤ ᱵᱟᱝ ᱱᱟᱥᱟᱣ ᱟᱠᱟᱱᱟ᱾ ᱟᱨ ᱚᱸᱰᱮ ᱫᱚ ᱢᱚᱬᱮ ᱵᱚᱭᱦᱟᱣᱟᱜ, ᱱᱚᱰᱮ ᱦᱚᱸ ᱢᱚᱬᱮ ᱵᱚᱭᱦᱟᱣᱟᱜ᱾ ᱟᱫᱚ ᱚᱱᱟᱜᱮ, ᱮᱱᱠᱷᱟᱱ ᱱᱚᱰᱮᱱᱟᱜ ᱵᱷᱤᱰᱤᱭᱳ ᱟᱵᱚ ᱡᱟᱦᱟᱸ ᱛᱤᱱ ᱟᱞᱮ ᱡᱟᱦᱟᱸ ᱞᱟᱹᱜᱤᱫ ᱛᱮ ᱟᱞᱮ ᱞᱮ ᱥᱮᱴᱮᱨ ᱞᱮᱱ ᱫᱚ, ᱱᱚᱣᱟ ᱨᱮᱭᱟᱜ ᱟᱵᱚ ᱵᱚᱱ ᱧᱮᱞ ᱠᱮᱜᱼᱟ, ᱵᱟᱲᱟᱭ ᱠᱮᱜᱼᱟ ᱜᱮ᱾ ᱮᱱᱠᱷᱟᱱ ᱱᱚᱰᱮ ᱟᱵᱚ ᱵᱚᱱ ᱧᱮᱞᱮᱜᱼᱟ, ᱡᱟᱦᱟᱸ ᱫᱚ ᱛᱟᱭᱚᱢ ᱥᱮᱱ ᱡᱟᱦᱟᱸ ᱵᱟᱠᱷᱳᱞ ᱵᱚᱱ ᱧᱮᱞ ᱧᱟᱢᱮᱫ ᱫᱚ, ᱚᱱᱟ ᱵᱟᱠᱷᱳᱞ ᱨᱮᱜᱮ ᱜᱷᱚᱴᱚᱱᱟ ᱫᱚ ᱜᱷᱚᱴᱟᱣ ᱟᱠᱟᱱᱟ᱾ ᱢᱮᱱᱫᱚ ᱜᱷᱟᱴᱵᱮᱲᱟ ᱟᱹᱛᱩ ᱧᱩᱛᱩᱢ, ᱯᱩᱨᱩᱞᱤᱭᱟᱹ ᱡᱮᱞᱟ ᱨᱮᱭᱟᱜ᱾ ᱛᱚ ᱚᱱᱠᱟᱜᱮ ᱟᱨ ᱡᱟᱦᱟᱸ ᱫᱚ ᱪᱟᱹᱯᱩᱲᱤ ᱟᱹᱛᱩ ᱨᱮ ᱡᱮᱞᱮᱠᱟ ᱟᱠᱚ ᱢᱚᱬᱮ ᱵᱚᱭᱦᱟ ᱪᱮᱛᱟᱱ ᱨᱮ ᱜᱷᱚᱴᱚᱱᱟ ᱦᱩᱭ ᱟᱠᱟᱱᱟ, ᱥᱮᱢ ᱱᱚᱰᱮ ᱦᱚᱸ ᱚᱱᱠᱟᱜᱮ ᱟᱠᱚ ᱢᱚᱬᱮ ᱵᱚᱭᱦᱟ ᱪᱮᱛᱟᱱ ᱨᱮᱜᱮ ᱦᱩᱭ ᱟᱠᱟᱱᱟ᱾ ᱚᱸᱰᱮ ᱦᱚᱸ ᱪᱮᱫ ᱞᱮᱠᱟ ᱛᱟᱞᱟᱭᱤᱡ ᱠᱟᱱᱟᱭ, ᱱᱚᱰᱮ ᱦᱚᱸ ᱚᱱᱠᱟᱜᱮ ᱛᱟᱞᱟᱭᱤᱡ ᱠᱟᱱᱟᱭ, ᱥᱟᱢᱤ ᱥᱛᱨᱤ, ᱛᱟᱞᱟᱭᱤᱡ ᱥᱟᱢᱤ ᱥᱛᱨᱤ, ᱰᱟᱹᱱ ᱧᱩᱛᱩᱢ ᱠᱟᱛᱮ ᱠᱚ ᱫᱟᱞ ᱟᱠᱟᱫ ᱠᱤᱱᱟ ᱮᱵᱚᱝ ᱠᱩᱰᱤ ᱠᱚᱛᱮ ᱰᱟᱸᱰᱟ ᱠᱚᱨᱮ ᱠᱚ ᱠᱩᱴᱟᱹᱢ ᱟᱠᱟᱫ ᱠᱤᱱᱟ᱾ ᱱᱚᱣᱟ ᱵᱚᱱ ᱟᱸᱡᱚᱢ ᱠᱮᱜᱼᱟ ᱟᱹᱠᱤᱱᱟᱜ ᱢᱚᱪᱟ ᱨᱮᱜᱮ᱾ ᱛᱚ ᱦᱳᱭ ᱢᱟ ᱮᱱᱠᱷᱟᱱ, ᱧᱮᱧᱮᱞᱤᱭᱟᱹ ᱠᱚ, ᱱᱚᱣᱟ ᱵᱷᱤᱰᱤᱭᱳ ᱦᱟᱸᱜ ᱱᱚᱰᱮ ᱜᱮ ᱢᱩᱪᱟᱹᱫ ᱛᱟᱦᱮᱱᱟ᱾ ᱟᱨ ᱪᱚᱞᱚ ᱟᱵᱚ ᱦᱚᱸ ᱮᱱᱠᱷᱟᱱ ᱵᱚᱱ ᱨᱤᱴᱟᱨᱱᱟ᱾ ᱟᱨ ᱦᱳᱭ ᱢᱟ ᱮᱱᱠᱷᱟᱱ ᱥᱟᱱᱟᱢ ᱧᱮᱧᱮᱞᱤᱭᱟᱹ ᱠᱚ ᱢᱩᱪᱟᱹᱫ ᱨᱮ ᱡᱚᱦᱟᱨ᱾